ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱡ ᱠᱷᱚᱡ ᱡᱤᱥᱩ ᱢᱟᱨᱟᱝ, ᱡᱟᱭ ᱢᱟᱥᱤ ᱠᱤ᱾ ᱩᱱᱤ ᱤᱥᱚᱨᱟᱜ ᱥᱟᱨᱦᱟᱣ ᱟᱨ ᱢᱚᱦᱤᱢᱟ ᱦᱩᱭᱩᱜ ᱛᱟᱭ, ᱚᱠᱚᱭ ᱫᱚ ᱥᱤᱧ ᱧᱤᱫᱟᱹ ᱡᱟᱣᱜᱮ ᱟᱵᱚᱭ ᱞᱟᱲᱪᱟᱲᱮᱫ ᱵᱚᱱᱟ, ᱟᱹᱭᱩᱨᱮᱫ ᱵᱚᱱ ᱠᱟᱱᱟᱭ, ᱟᱵᱚᱭ ᱜᱚᱲᱚ ᱵᱚᱱ ᱠᱟᱱᱟ᱾ ᱩᱱᱤᱭᱟᱜ ᱢᱟᱱ ᱟᱨ ᱢᱚᱦᱤᱢᱟ ᱦᱩᱭᱩᱜ ᱛᱟᱭ, ᱩᱱᱤᱭᱟᱜ ᱧᱩᱛᱩᱢ ᱨᱮᱭᱟᱜ ᱥᱟᱨᱦᱟᱣ ᱦᱩᱭᱩᱜ ᱛᱟᱭ᱾ ᱪᱮᱫᱟᱜ ᱛᱮ ᱢᱤᱢᱤᱫ ᱢᱟᱱᱣᱟ ᱠᱚ ᱩᱱᱤ ᱤᱥᱚᱨ ᱜᱮ ᱟᱹᱭᱩᱨᱮᱫ ᱠᱚ ᱠᱟᱱᱟ ᱟᱨ ᱩᱱᱤ ᱤᱥᱚᱨ ᱜᱮ ᱪᱟᱞᱟᱣ ᱵᱮᱱᱟᱣᱮᱫ ᱠᱟᱱᱟᱭ ᱢᱤᱢᱤᱫ ᱢᱟᱱᱣᱟ ᱨᱮᱱ᱾ ᱢᱮᱱᱠᱷᱟᱡ ᱛᱮᱦᱮᱧ ᱢᱟᱱᱣᱟ ᱵᱮᱵᱩᱡᱽ ᱤᱭᱟᱹᱛᱮ ᱚᱱᱟ ᱵᱟᱠᱚ ᱟᱴᱠᱟᱨ ᱫᱟᱲᱮᱭᱟᱜ ᱠᱟᱱᱟ, ᱵᱟᱠᱚ ᱵᱩᱡᱷᱟᱹᱣ ᱫᱟᱲᱮᱭᱟᱜ ᱠᱟᱱᱟ ᱡᱮ ᱠᱤ ᱤᱧ ᱨᱮᱱ ᱪᱟᱞᱟᱣ ᱵᱮᱱᱟᱣᱤᱡ ᱫᱚᱭ ᱚᱠᱚᱭ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱢᱤᱫᱴᱮᱡ ᱢᱟᱹᱥᱤᱦᱤ ᱡᱤᱭᱚᱱ ᱨᱮᱱ ᱠᱟᱱᱟᱢ ᱟᱢ, ᱢᱤᱫᱴᱮᱡ ᱢᱟᱹᱥᱤᱦᱤ ᱜᱷᱟᱨᱚᱸᱡᱽ ᱨᱮᱱ ᱠᱟᱱᱟᱢ᱾ ᱢᱮᱛᱟᱜ ᱢᱮ, ᱧᱮᱞ ᱦᱩᱭ ᱞᱮᱱ ᱠᱷᱟᱡ ᱢᱤᱫᱴᱮᱡ ᱢᱟᱹᱥᱤᱦᱤ ᱦᱚᱲ ᱠᱟᱱᱟᱢ ᱛᱮᱦᱮᱧ, ᱟᱨ ᱩᱱᱤ ᱤᱥᱚᱨᱮᱢ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ, ᱩᱱᱤ ᱤᱥᱚᱨᱮᱢ ᱢᱟᱱᱚᱛ ᱫᱮ ᱠᱟᱱᱟ ᱟᱢ, ᱟᱨ ᱟᱢᱟᱜ ᱡᱤᱭᱚᱱ ᱨᱮ ᱢᱤᱫᱴᱮᱡ ᱟᱢᱮᱢ ᱟᱸᱥ ᱠᱟᱱᱟ, ᱢᱤᱫᱴᱮᱡ ᱢᱟᱨᱥᱟᱞ ᱨᱮᱭᱟᱜ ᱡᱤᱭᱚᱱ ᱠᱟᱱ ᱛᱤᱧᱟᱹ᱾ ᱛᱚᱵᱮ ᱱᱚᱣᱟ ᱢᱟᱹᱥᱤᱦᱤ ᱡᱤᱭᱚᱱ ᱨᱮ ᱜᱤᱨᱡᱟᱹ ᱪᱟᱞᱟᱜ ᱫᱚ ᱟᱹᱰᱤ ᱡᱟᱹᱨᱩᱲ ᱜᱮᱭᱟ᱾ ᱜᱤᱨᱡᱟᱹ ᱪᱟᱞᱟᱜ ᱟᱹᱰᱤ ᱡᱟᱹᱨᱩᱲ ᱜᱮᱭᱟ᱾ ᱟᱫᱚ ᱛᱤᱦᱤᱧ ᱪᱮᱫ ᱞᱮᱠᱟ ᱫᱷᱟᱨᱟ ᱛᱮ ᱟᱢ ᱜᱤᱨᱡᱟᱹ ᱮᱢ ᱪᱟᱞᱟᱜ ᱠᱟᱱᱟ? ᱪᱮᱫ ᱞᱮᱠᱟ ᱢᱚᱱᱮ ᱡᱚᱝ ᱠᱟᱛᱮ ᱜᱤᱨᱡᱟᱹ ᱮᱢ ᱪᱟᱞᱟᱜ ᱠᱟᱱᱟ? ᱛᱮᱦᱮᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱨᱮ ᱤᱧᱤᱧ ᱵᱟᱰᱟᱭ ᱦᱚᱪᱚ ᱵᱚᱱᱟ ᱜᱤᱨᱡᱟᱹ ᱪᱟᱞᱟᱜ ᱨᱮᱭᱟᱜ ᱯᱟᱸᱪᱴᱤ ᱫᱷᱟᱨᱟ᱾ ᱜᱤᱨᱡᱟᱹ ᱪᱟᱞᱟᱜ ᱨᱮᱭᱟᱜ ᱯᱟᱸᱪᱴᱤ ᱫᱷᱟᱨᱟ ᱛᱮᱦᱮᱧ ᱱᱚᱣᱟ ᱵᱷᱤᱰᱤᱭᱳ ᱨᱮ ᱟᱢᱮᱢ ᱵᱟᱰᱟᱭᱟ᱾ ᱚᱱᱟ ᱤᱭᱟᱹᱛᱮ ᱟᱢ ᱴᱷᱮᱱ ᱱᱮᱦᱚᱨ ᱢᱮᱱᱟᱜᱼᱟ, ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱢᱮ ᱟᱨ ᱵᱟᱰᱟᱭ ᱢᱮ, ᱟᱢᱟᱜ ᱡᱤᱭᱚᱱ ᱨᱮ ᱪᱮᱫ ᱡᱚᱝ ᱢᱮ, ᱪᱮᱫ ᱞᱮᱠᱟ ᱫᱷᱟᱨᱟ ᱠᱟᱛᱮ ᱟᱢ ᱜᱤᱨᱡᱟᱹ ᱮᱢ ᱪᱟᱞᱟᱜᱼᱟ ᱟᱨ ᱩᱱᱤ ᱤᱥᱚᱨᱮᱢ ᱜᱩᱱ ᱢᱟᱱᱟᱣ ᱰᱚᱵᱚᱜ ᱡᱚᱦᱟᱨᱮᱭᱟ᱾ ᱪᱮᱫᱟᱜ ᱛᱮ ᱢᱟᱹᱥᱤᱦᱤ ᱦᱚᱲ ᱞᱟᱹᱜᱤᱫ, ᱢᱟᱹᱥᱤᱦᱤ ᱵᱚᱭᱦᱟ ᱢᱤᱥᱨᱟ ᱞᱟᱹᱜᱤᱫ ᱜᱤᱨᱡᱟᱹ ᱪᱟᱞᱟᱜ ᱫᱚ ᱟᱹᱰᱤ ᱡᱟᱹᱨᱩᱲ ᱜᱮᱭᱟ᱾ ᱚᱱᱟ ᱥᱮᱫ ᱞᱮᱠᱟᱛᱮ ᱩᱱᱤᱭᱟᱜ ᱥᱚᱝᱜᱚᱛᱤ ᱨᱮᱵᱚᱱ ᱢᱤᱫᱚᱜ ᱠᱟᱱᱟ᱾ ᱟᱫᱚ ᱪᱮᱫ ᱞᱮᱠᱟ ᱛᱮᱭᱟᱨᱤ ᱠᱟᱛᱮ ᱛᱮᱦᱮᱧ ᱟᱢ ᱜᱤᱨᱡᱟᱹ ᱮᱢ ᱪᱟᱞᱟᱜᱼᱟ, ᱥᱮ ᱟᱢᱟᱜ ᱜᱷᱟᱨᱚᱸᱡᱽ ᱨᱮᱱ ᱟᱢᱮᱢ ᱤᱫᱤ ᱠᱚᱣᱟ, ᱥᱮ ᱟᱢᱮᱢ ᱟᱹᱭᱩᱨ ᱠᱚᱣᱟ? ᱟᱫᱚ ᱚᱱᱟ ᱯᱟᱸᱪᱴᱤ ᱫᱷᱟᱨᱟ ᱛᱮᱦᱮᱧ ᱮᱦᱚᱵ ᱠᱷᱚᱱ ᱢᱩᱪᱟᱹᱫ ᱦᱟᱹᱵᱤᱡ ᱵᱟᱰᱟᱭ ᱢᱮ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ᱾ ᱵᱷᱤᱰᱤᱭᱳ ᱠᱚ ᱟᱨᱦᱚᱸᱢ ᱧᱟᱢᱟ᱾ ᱟᱨ ᱟᱢᱟᱜ ᱵᱤᱥᱮᱥ ᱱᱮᱦᱚᱨ ᱢᱮᱱᱟᱜ ᱠᱷᱟᱡ, ᱡᱩᱫᱤ ᱟᱢᱟᱜ ᱡᱤᱭᱚᱱ ᱨᱮ, ᱡᱩᱫᱤ ᱟᱢᱟᱜ ᱜᱷᱟᱨᱚᱸᱡᱽ ᱨᱮ ᱡᱟᱦᱟᱱᱟᱜ ᱛᱟᱠᱞᱤᱯ, ᱡᱟᱦᱟᱱᱟᱜ ᱵᱷᱟᱵᱽᱱᱟ ᱪᱤᱱᱛᱟᱹ, ᱡᱟᱦᱟᱱᱟᱜ ᱢᱩᱥᱠᱤᱞ, ᱡᱟᱦᱟᱱᱟᱜ ᱮᱯᱮᱨᱦᱮᱸᱰᱮᱡ, ᱡᱟᱦᱟᱱᱟᱜ ᱴᱮᱱᱥᱚᱱ, ᱟᱭᱢᱟ ᱨᱚᱠᱚᱢᱟᱜ ᱛᱮ ᱪᱮᱫ ᱠᱚᱛᱮ ᱪᱚ ᱟᱢᱟᱜ ᱡᱤᱭᱚᱱ ᱫᱚ ᱮᱥᱮᱫ ᱠᱟᱱᱟ, ᱥᱮ ᱟᱢᱮᱢ ᱵᱩᱡᱷᱟᱹᱣ ᱫᱟ ᱛᱮᱦᱮᱧ ᱤᱧᱟᱹᱜ ᱡᱤᱭᱚᱱ ᱫᱚ ᱢᱩᱥᱠᱤᱞ ᱨᱮ ᱯᱟᱲᱟᱜ ᱠᱟᱱᱟ, ᱛᱚᱵᱮ ᱧᱮᱞᱚᱜ ᱠᱟᱱ ᱱᱚᱢᱵᱚᱨ ᱨᱮ ᱟᱢ ᱦᱚᱸᱢ ᱥᱚᱢᱯᱚᱨᱠ ᱫᱟᱲᱮᱭᱟᱜᱼᱟ ᱟᱨ ᱟᱢᱮᱢ ᱨᱮᱡᱤᱥᱴᱨᱮᱥᱚᱱ ᱫᱟᱲᱮᱭᱟᱜᱼᱟ᱾ ᱟᱫᱚ ᱚᱱᱟᱜᱮ ᱵᱟᱰᱟᱭ ᱢᱮ ᱠᱚᱞ ᱠᱟᱛᱮ, ᱪᱮᱫ ᱞᱮᱠᱟᱛᱮ ᱱᱚᱣᱟ ᱴᱤᱢ ᱨᱮ ᱥᱮᱞᱮᱫᱚᱜ ᱦᱩᱭᱩᱜᱼᱟ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱤᱥᱥᱚᱨ ᱵᱟᱵᱟᱣᱟᱜ ᱢᱟᱨᱟᱝ ᱫᱟᱭᱟ ᱠᱟᱱᱟ, ᱚᱠᱚᱭ ᱫᱚ ᱛᱮᱦᱮᱧ ᱱᱚᱣᱟ ᱫᱷᱟᱹᱨᱛᱤ ᱨᱮᱭ ᱫᱚᱦᱚ ᱟᱠᱟᱫ ᱵᱚᱱᱟ ᱟᱨ ᱟᱵᱚᱭ ᱟᱹᱭᱩᱨᱮᱫ ᱵᱚᱱ ᱠᱟᱱᱟ᱾ ᱟᱵᱚᱣᱟᱜ ᱫᱤᱱᱟᱹᱢ ᱫᱤᱱ ᱨᱮᱱ ᱪᱟᱞᱟᱣ ᱵᱮᱱᱟᱣ ᱩᱱᱤ ᱤᱥᱥᱚᱨ ᱠᱟᱱᱟᱭ ᱟᱨ ᱩᱱᱤ ᱵᱷᱟᱹᱜᱟᱱᱟᱜ ᱡᱤᱭᱚᱱ ᱠᱟᱱᱟ᱾ ᱛᱮᱦᱮᱧ ᱫᱚ ᱟᱵᱚᱣᱟᱜ ᱵᱷᱟᱹᱜᱟᱱᱟᱜ ᱡᱤᱭᱚᱱ ᱠᱟᱱᱟ, ᱮᱱᱛᱮᱫ ᱩᱱᱤ ᱥᱟᱹᱨᱤ ᱤᱥᱥᱚᱨ ᱵᱚᱱ ᱵᱟᱰᱟᱭ ᱠᱮᱫᱮᱭᱟ᱾ ᱟᱹᱰᱤ ᱰᱷᱮᱨ ᱛᱮᱦᱮᱧ ᱱᱚᱝᱠᱟ ᱵᱚᱭᱦᱟ ᱢᱤᱥᱨᱟ ᱢᱮᱱᱟᱜ ᱠᱚᱣᱟ, ᱚᱠᱚᱭ ᱫᱚ ᱥᱟᱹᱨᱤ ᱤᱥᱥᱚᱨ ᱵᱟᱠᱚ ᱵᱟᱰᱟᱭ ᱠᱮᱫᱮᱭᱟ, ᱮᱲᱟᱝ ᱜᱮᱭᱟ ᱠᱚ ᱩᱱᱤ ᱠᱷᱚᱡ, ᱩᱱᱤ ᱠᱷᱚᱡ ᱠᱚ ᱯᱷᱟᱨᱟᱠ ᱜᱮᱭᱟ, ᱢᱮᱱᱠᱷᱟᱱ ᱥᱟᱹᱨᱤᱭᱟᱜ ᱛᱮᱫ ᱵᱟᱠᱚ ᱵᱟᱰᱟᱭ ᱫᱟᱲᱮ ᱠᱟᱣᱫᱟ᱾ ᱟᱫᱚ ᱛᱮᱦᱮᱧ ᱱᱚᱣᱟ ᱢᱟᱹᱥᱤ ᱡᱤᱭᱚᱱ ᱨᱮ ᱟᱢ ᱟᱢᱟᱜ ᱜᱷᱟᱨᱚᱸᱡᱽ ᱨᱮ ᱟᱢᱮᱢ ᱟᱹᱭᱩᱨ ᱫᱟ, ᱟᱢᱟᱜ ᱜᱷᱟᱨᱚᱸᱡᱽ ᱟᱢᱮᱢ ᱪᱟᱞᱟᱣ ᱵᱮᱱᱟᱣ ᱫᱟ, ᱟᱨ ᱛᱮᱦᱮᱧ ᱢᱟᱹᱥᱤ ᱡᱤᱭᱚᱱ ᱠᱟᱱ ᱛᱟᱢᱟ᱾ ᱟᱫᱚ ᱱᱚᱣᱟ ᱢᱟᱹᱥᱤ ᱡᱤᱭᱚᱱ ᱨᱮ ᱜᱤᱨᱡᱟᱹ ᱪᱟᱞᱟᱜ ᱫᱚ ᱟᱹᱰᱤ ᱡᱟᱹᱨᱩᱲ ᱜᱮᱭᱟ, ᱟᱹᱰᱤ ᱱᱮᱥᱮᱥᱟᱨᱤ ᱜᱮᱭᱟ, ᱟᱹᱰᱤ ᱞᱮᱠ ᱠᱟᱱᱟ, ᱟᱹᱰᱤ ᱡᱟᱹᱨᱩᱲᱟᱜ ᱠᱟᱱᱟ ᱚᱱᱟ ᱜᱤᱨᱡᱟᱹ ᱪᱟᱞᱟᱜ᱾ ᱟᱫᱚ ᱪᱮᱫ ᱞᱮᱠᱟ ᱫᱷᱟᱨᱟ ᱠᱟᱛᱮ, ᱪᱮᱫ ᱞᱮᱠᱟ ᱥᱟᱯᱲᱟᱣ ᱠᱟᱛᱮ ᱟᱢ ᱜᱤᱨᱡᱟᱹ ᱮᱢ ᱪᱟᱞᱟᱜᱼᱟ, ᱱᱚᱣᱟ ᱵᱷᱤᱰᱤᱭᱳ ᱨᱮ ᱯᱟᱸᱪ ᱨᱚᱠᱚᱢ ᱫᱷᱟᱨᱟ ᱛᱮ ᱤᱧᱤᱧ ᱵᱟᱰᱟᱭ ᱦᱚᱪᱚ ᱵᱚᱱᱟ᱾ ᱫᱮᱞᱟ ᱯᱟᱹᱦᱤᱞᱟᱜ ᱵᱚᱱ ᱵᱟᱰᱟᱭᱟ, ᱟᱨ ᱚᱱᱟ ᱫᱚ ᱠᱟᱱᱟ ᱟᱢᱨᱮᱱ ᱵᱟᱹᱭᱨᱤ ᱤᱠᱟᱹᱭᱮᱢ᱾ ᱟᱢᱨᱮᱱ ᱵᱟᱹᱭᱨᱤ ᱤᱠᱟᱹᱭᱮᱢ᱾ ᱯᱟᱲᱦᱟᱣ ᱵᱚᱱ ᱢᱟᱛᱷᱟᱭ ᱵᱷᱟᱹᱜᱤ ᱥᱚᱢᱵᱟᱫ 6 ᱦᱟᱹᱴᱤᱧ 14 ᱠᱟᱹᱞᱤ, ᱚᱸᱰᱮ ᱚᱞ ᱠᱟᱱᱟ, ᱮᱱᱛᱮ ᱦᱚᱲ ᱠᱚᱣᱟᱜ ᱜᱷᱟᱹᱴ ᱠᱚᱯᱮ ᱤᱠᱟᱹ ᱞᱮᱛᱟ ᱠᱚ ᱠᱷᱟᱱ, ᱟᱯᱮ ᱨᱮᱱ ᱥᱮᱨᱢᱟ ᱵᱟᱵᱟ ᱦᱚᱸ ᱟᱯᱮᱭᱟᱜ ᱮ ᱤᱠᱟᱹ ᱠᱟᱛᱟ ᱯᱮᱭᱟ᱾ ᱱᱚᱰᱮ ᱯᱩᱥᱴᱟᱹᱣ ᱛᱮ ᱚᱞ ᱠᱟᱱᱟ, ᱢᱮᱱᱫᱟᱭ ᱦᱚᱲ ᱠᱚᱣᱟᱜ, ᱟᱢᱨᱮᱱ ᱟᱰᱮ ᱯᱟᱥᱮ ᱨᱮᱱ ᱠᱚᱣᱟᱜ, ᱦᱚᱲ ᱠᱚᱣᱟᱜ ᱡᱩᱫᱤ ᱛᱤᱦᱤᱧ ᱚᱠᱚᱭ ᱟᱢ ᱞᱟᱹᱜᱤᱫ ᱛᱮ ᱡᱟᱦᱟᱱᱟᱜ ᱵᱟᱹᱲᱤᱡ ᱮ ᱠᱟᱹᱢᱤ ᱠᱮᱫᱟ, ᱢᱮᱛᱟᱜ ᱢᱮ ᱟᱢᱟᱜ ᱱᱚᱡᱚᱨ ᱨᱮ ᱵᱟᱹᱲᱤᱡ ᱮ ᱠᱟᱹᱢᱤ ᱠᱮᱫᱟ, ᱛᱚᱵᱮ ᱩᱱᱤ ᱡᱩᱫᱤᱢ ᱤᱠᱟᱹ ᱠᱟᱭ ᱠᱟᱱ ᱠᱷᱟᱡ, ᱛᱚᱵᱮ ᱟᱢᱨᱮᱱ ᱚᱠᱚᱭ ᱥᱮᱨᱢᱟ ᱵᱟᱵᱟ ᱢᱮᱱᱟᱭ, ᱟᱵᱚᱨᱮᱱ ᱪᱟᱞᱟᱣ ᱵᱮᱱᱟᱣ, ᱟᱵᱚᱨᱮᱱ ᱥᱨᱤᱥᱴᱤᱠᱚᱨᱛᱟ ᱤᱥᱥᱚᱨ, ᱟᱵᱚᱨᱮᱱ ᱵᱮᱵᱮᱱᱟᱣᱤᱡ ᱤᱥᱥᱚᱨ ᱵᱟᱵᱟ, ᱚᱠᱚᱭ ᱫᱚ ᱢᱟᱱᱣᱟ ᱢᱩᱴᱷᱟᱹᱱ ᱛᱮ ᱛᱤᱦᱤᱧ ᱟᱭᱟᱜ ᱢᱩᱴᱷᱟᱹᱱ ᱞᱮᱠᱟ ᱛᱤᱦᱤᱧ ᱟᱵᱚ ᱢᱟᱱᱣᱟ ᱠᱚᱭ ᱵᱮᱱᱟᱣ ᱠᱟᱜ ᱵᱚᱱ, ᱩᱱᱤ ᱥᱮᱨᱢᱟ ᱵᱟᱵᱟ ᱟᱵᱚ ᱦᱚᱸᱭ ᱤᱠᱟᱹ ᱵᱚᱱᱟ᱾ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢ ᱪᱮᱫ ᱞᱮᱠᱟᱱᱟᱜ ᱡᱤᱭᱚᱱ ᱠᱟᱱ ᱛᱟᱢᱟ? ᱪᱮᱫ ᱦᱚᱲ ᱠᱚᱣᱟᱜ ᱠᱟᱹᱭ ᱜᱷᱟᱹᱴ ᱮᱢ ᱤᱠᱟᱹᱭᱮᱫᱟ? ᱦᱚᱲ ᱠᱚ ᱟᱢ ᱵᱤᱨᱳᱫᱷ ᱛᱮ ᱡᱟᱦᱟᱱᱟᱜ ᱵᱟᱹᱲᱤᱡ ᱠᱚ ᱠᱟᱹᱢᱤᱭᱮᱫᱟ ᱥᱮ ᱟᱢ ᱱᱚᱡᱚᱨ ᱨᱮ ᱚᱠᱟ ᱵᱟᱹᱲᱤᱡ ᱠᱚ ᱠᱟᱹᱢᱤᱭᱮᱫ ᱠᱟᱱ, ᱩᱱᱠᱩᱣᱟᱜ ᱚᱱᱟ ᱠᱟᱹᱭᱮᱢ ᱤᱠᱟᱹᱭᱮᱫᱟ ᱥᱮ ᱵᱟᱝ? ᱥᱮ ᱵᱟᱫᱞᱟᱢ ᱦᱟᱞᱟ ᱦᱤᱞᱤᱭᱮᱫᱟ? ᱥᱮ ᱵᱟᱫᱞᱟᱢ ᱦᱟᱛᱟᱣ ᱮᱫᱟ? ᱥᱮ ᱚᱱᱟ ᱞᱮᱠᱟ ᱟᱢ ᱵᱟᱫᱞᱟᱢ ᱦᱟᱛᱟᱣ ᱮᱫᱟ? ᱛᱮᱦᱮᱧ ᱡᱩᱫᱤ ᱟᱢᱮᱢ ᱤᱠᱟᱹᱭᱮᱫ ᱠᱚ ᱠᱟᱱ ᱠᱷᱟᱡ, ᱛᱚᱵᱮ ᱥᱟᱹᱨᱤᱜᱮ ᱯᱨᱚᱵᱷᱩ ᱡᱤᱥᱩ ᱢᱟᱹᱥᱤᱣᱟᱜ ᱦᱚᱨ ᱛᱮ ᱪᱟᱞᱟᱜ ᱞᱮᱠᱢᱟᱱ ᱜᱤᱫᱽᱨᱟᱹ ᱠᱟᱱᱟᱢ᱾ ᱱᱚᱜᱼᱚᱭ ᱯᱟᱹᱦᱤᱞᱟᱜ ᱫᱚ ᱱᱚᱣᱟ ᱠᱟᱱᱟ, ᱟᱢᱨᱮᱱ ᱵᱟᱹᱭᱨᱤ ᱤᱠᱟᱹ ᱠᱟᱭ ᱢᱮ᱾ ᱫᱚᱥᱟᱨᱟᱜ ᱵᱚᱱ ᱵᱟᱰᱟᱭᱟ, ᱚᱱᱟ ᱫᱚ ᱠᱟᱱᱟ ᱵᱷᱟᱹᱜᱤ ᱠᱤᱪᱨᱤᱡ ᱦᱚᱨᱚᱜ ᱠᱟᱛᱮ ᱪᱟᱞᱟᱜ᱾ ᱪᱮᱫ ᱞᱮᱠᱟ ᱛᱮᱦᱮᱧ ᱜᱤᱨᱡᱟᱹ ᱪᱟᱞᱟᱜ ᱞᱟᱹᱜᱤᱫ ᱫᱚ ᱪᱮᱫ ᱱᱟᱣᱟ ᱠᱤᱪᱨᱤᱡ ᱜᱮ ᱦᱚᱨᱚᱜ ᱦᱩᱭᱩᱜᱼᱟ? ᱟᱹᱰᱤ ᱱᱟᱣᱟ ᱜᱮ ᱦᱩᱭᱩᱜ ᱡᱟᱹᱨᱩᱲ ᱠᱟᱱᱟ, ᱱᱟᱣᱟ ᱯᱮᱱᱴ ᱦᱩᱭᱩᱜ ᱡᱟᱹᱨᱩᱲ ᱠᱟᱱᱟ, ᱱᱟᱣᱟ ᱥᱟᱨᱴ ᱦᱩᱭᱩᱜ ᱡᱟᱹᱨᱩᱲ ᱠᱟᱱᱟ, ᱱᱟᱣᱟ ᱥᱟᱹᱲᱤ ᱦᱩᱭᱩᱜ ᱡᱟᱹᱨᱩᱲ ᱠᱟᱱᱟ, ᱱᱟᱣᱟ ᱠᱤᱪᱨᱤᱡ ᱦᱩᱭᱩᱜ ᱡᱟᱹᱨᱩᱲ ᱠᱟᱱᱟ? ᱪᱮᱫ ᱞᱮᱠᱟ ᱥᱮᱫ ᱞᱮᱠᱟᱛᱮ ᱵᱷᱟᱹᱜᱤ ᱠᱤᱪᱨᱤᱡ ᱱᱚᱰᱮᱭ ᱢᱮᱱᱫᱟ, ᱵᱷᱟᱹᱜᱤ ᱠᱤᱪᱨᱤᱡ ᱦᱚᱨᱚᱜ ᱠᱟᱛᱮ ᱪᱟᱞᱟᱜ, ᱚᱠᱟ ᱫᱚ ᱤᱥᱥᱚᱨᱮ ᱠᱩᱥᱤᱭᱟᱜ, ᱚᱠᱟᱴᱟᱜ ᱫᱚ ᱤᱥᱥᱚᱨ ᱱᱚᱡᱚᱨ ᱨᱮ ᱵᱷᱟᱹᱜᱤᱭᱟᱜ ᱠᱟᱱ᱾ ᱟᱫᱚ ᱫᱮᱞᱟ ᱤᱥᱥᱚᱨ ᱱᱚᱡᱚᱨ ᱨᱮ ᱪᱮᱫ ᱞᱮᱠᱟᱱᱟᱜ ᱠᱟᱱᱟ ᱢᱚᱡᱟᱜ ᱠᱤᱪᱨᱤᱡ ᱫᱚ, ᱚᱱᱟ ᱵᱚᱱ ᱵᱟᱰᱟᱭᱟ᱾ ᱧᱟᱢ ᱵᱚᱱ ᱯᱟᱹᱦᱤᱞ ᱛᱤᱢᱚᱛᱷᱤ 2 ᱦᱟᱹᱴᱤᱧ ᱟᱨ ᱯᱟᱲᱦᱟᱣ ᱛᱮᱫ ᱫᱚ 9 ᱠᱟᱹᱞᱤ ᱠᱷᱚᱡ 10 ᱠᱟᱹᱞᱤ ᱦᱟᱹᱵᱤᱡ᱾ ᱚᱸᱰᱮ ᱚᱞ ᱟᱠᱟᱱᱟ, ᱟᱨ ᱚᱱᱠᱟ ᱜᱮ ᱢᱟᱹᱭᱡᱩ ᱠᱚᱫᱚ ᱥᱟᱡᱟᱣᱟᱜ ᱵᱟᱸᱫᱮ ᱠᱟᱛᱮ ᱥᱤᱥ ᱥᱚᱨᱚᱢ ᱟᱨ ᱥᱟᱢᱵᱲᱟᱣᱟᱜ ᱥᱟᱞᱟᱜ ᱠᱚ ᱥᱟᱡᱟᱜ᱾ ᱜᱟᱞᱟᱝ ᱩᱵ ᱟᱨ ᱥᱚᱱᱟ ᱛᱮ ᱥᱮ ᱢᱩᱛᱤ ᱠᱚ ᱥᱮ ᱫᱟᱢᱟᱱᱟᱜ ᱠᱤᱪᱨᱤᱡ ᱠᱚᱛᱮ ᱫᱚ ᱟᱞᱚ, ᱵᱤᱪᱠᱚᱢ ᱵᱷᱟᱹᱜᱤ ᱠᱟᱹᱢᱤ ᱠᱚᱛᱮ, ᱚᱱᱮ ᱚᱠᱟᱴᱟᱜ ᱤᱥᱥᱚᱨ ᱵᱷᱚᱠᱛᱤ ᱟᱸᱜᱚᱪ ᱢᱟᱹᱭᱡᱩ ᱠᱚ ᱞᱟᱹᱜᱤᱫ ᱞᱮᱠ ᱠᱟᱱ᱾ ᱢᱮᱱᱫᱟᱭ, ᱵᱟᱝ ᱫᱚ ᱥᱚᱱᱟ ᱛᱮ, ᱵᱟᱝ ᱫᱚ ᱨᱩᱯᱟᱹ ᱛᱮ, ᱵᱟᱝ ᱫᱚ ᱫᱟᱢᱟᱱᱟᱜ ᱡᱤᱱᱤᱥ ᱛᱮ, ᱢᱮᱱᱫᱟᱭ, ᱚᱱᱠᱟᱱᱟᱜ ᱡᱤᱱᱤᱥ ᱛᱮᱫᱚ ᱟᱞᱚᱢ ᱥᱟᱡᱟᱜᱼᱟ, ᱥᱮ ᱢᱤᱫᱴᱮᱱ ᱢᱚᱡᱽ ᱟᱹᱰᱤ ᱱᱟᱣᱟ ᱡᱷᱟᱠ ᱡᱷᱟᱠ ᱠᱤᱪᱨᱤᱡ ᱦᱚᱨᱚᱜ ᱠᱟᱛᱮ ᱫᱚ ᱵᱟᱝ᱾ ᱟᱢᱟᱜ ᱪᱮᱫ ᱞᱮᱠᱟᱱᱟᱜ ᱢᱮᱱᱟᱜᱼᱟ, ᱢᱟᱨᱮ ᱠᱤᱪᱨᱤᱡ ᱜᱮ ᱥᱟᱯᱷᱟ ᱠᱟᱛᱮ ᱟᱢ ᱦᱚᱨᱚᱜᱽ ᱢᱮ, ᱟᱨ ᱱᱟᱣᱟᱱᱟᱜ ᱢᱮᱱᱟᱜ ᱛᱟᱢ ᱠᱷᱟᱡ ᱢᱟ ᱵᱷᱟᱜᱮ ᱜᱮ᱾ ᱢᱮᱱᱫᱟᱭ, ᱢᱟᱹᱭᱡᱩ ᱠᱚᱦᱚᱸ ᱟᱹᱰᱤ ᱢᱚᱡᱽ ᱛᱮ ᱩᱵ ᱜᱟᱞᱟᱝ ᱠᱟᱛᱮ, ᱵᱟᱝ ᱫᱚ ᱥᱚᱱᱟ ᱛᱮ, ᱵᱟᱝ ᱫᱚ ᱨᱩᱯᱟᱹ ᱛᱮ, ᱵᱟᱝ ᱫᱚ ᱚᱱᱠᱟ ᱫᱟᱢᱟᱱᱟᱜ ᱟᱵᱷᱩᱥᱚᱱ ᱠᱚ ᱚᱠᱟ ᱛᱮᱦᱮᱧ ᱧᱮᱞᱚᱜ ᱠᱟᱱ, ᱚᱱᱠᱟᱱᱟᱜ ᱠᱚᱛᱮ ᱫᱚ ᱥᱟᱡᱟᱣ ᱠᱟᱛᱮ ᱫᱚ ᱵᱟᱝ, ᱵᱤᱪᱠᱚᱢ ᱢᱮᱱᱫᱟᱭ ᱢᱚᱡᱽ ᱢᱚᱱᱮ ᱡᱚᱝ ᱥᱟᱞᱟᱜ ᱛᱮ, ᱤᱥᱥᱚᱨ ᱵᱷᱚᱠᱛᱤ ᱥᱮᱫ ᱞᱮᱠᱟᱛᱮ, ᱩᱱᱤ ᱤᱥᱥᱚᱨ ᱵᱟᱵᱚᱫ ᱨᱮᱭᱟᱜ ᱠᱟᱛᱷᱟ ᱠᱚ ᱞᱟᱹᱜᱤᱫ ᱨᱮᱸᱜᱮᱡ ᱥᱮᱫ ᱞᱮᱠᱟᱛᱮ, ᱩᱱᱤ ᱜᱩᱱ ᱢᱟᱱᱟᱣ ᱰᱚᱵᱚᱜ ᱡᱚᱦᱟᱨ ᱨᱮᱭᱟᱜ ᱢᱤᱫᱴᱮᱡ ᱚᱠᱟ ᱵᱷᱚᱠᱛᱤ ᱵᱟᱝ ᱛᱟᱦᱮᱱ ᱠᱟᱱᱟ ᱢᱟᱱᱣᱟ ᱠᱚᱣᱟᱜ ᱤᱥᱥᱚᱨ ᱞᱟᱹᱜᱤᱫ ᱛᱮ, ᱚᱱᱠᱟᱱᱟᱜ ᱵᱷᱚᱠᱛᱤ ᱢᱚᱱ ᱨᱮ ᱫᱚᱦᱚ ᱠᱟᱛᱮ ᱜᱤᱨᱡᱟᱹ ᱪᱟᱞᱟᱜ ᱦᱩᱭᱩᱜᱼᱟ᱾ ᱛᱚᱵᱮ ᱚᱱᱮ ᱚᱱᱠᱟᱱᱟᱜ ᱠᱤᱪᱨᱤᱡ ᱛᱮᱦᱮᱧ ᱫᱚ ᱢᱚᱱ ᱨᱮᱭᱟᱜ ᱟᱨᱟᱫᱷᱟᱱᱟ, ᱢᱚᱱ ᱨᱮᱭᱟᱜ ᱨᱮᱸᱜᱮᱡ ᱟᱨ ᱮᱴᱟᱜ ᱠᱚᱣᱟᱜ ᱠᱟᱹᱭ ᱤᱠᱟᱹ, ᱮᱴᱟᱜ ᱠᱚ ᱯᱨᱚᱛᱤ ᱫᱩᱞᱟᱹᱲ ᱫᱚᱦᱚ ᱠᱟᱛᱮ, ᱥᱟᱯᱷᱟ ᱠᱟᱛᱮ, ᱢᱚᱡᱽ ᱢᱚᱱ ᱚᱱᱛᱚᱨ ᱫᱚᱦᱚ ᱥᱟᱞᱟᱜ ᱜᱤᱨᱡᱟᱹ ᱪᱟᱞᱟᱜ ᱦᱩᱭᱩᱜᱼᱟ᱾ ᱛᱚᱵᱮ ᱩᱱᱤ ᱤᱥᱥᱚᱨ ᱫᱚ ᱚᱱᱠᱟᱱᱟᱜ ᱠᱤᱪᱨᱤᱡ ᱮ ᱠᱩᱥᱤᱭᱟᱜ ᱠᱟᱱᱟ᱾ ᱟᱫᱚ ᱱᱟᱣᱟ ᱠᱤᱪᱨᱤᱡ ᱮᱢ ᱦᱚᱨᱚᱜ ᱠᱟᱜᱼᱟ ᱟᱨ ᱵᱟᱹᱲᱤᱡ ᱢᱚᱱᱮ ᱡᱚᱝ ᱮᱢ ᱫᱚᱦᱚᱭᱟ, ᱚᱱᱠᱟᱱᱟᱜ ᱫᱚ ᱤᱥᱥᱚᱨ ᱵᱟᱭ ᱠᱩᱥᱤᱭᱟᱜ᱾ ᱫᱮᱞᱟ ᱛᱮᱥᱟᱨᱟᱜ ᱵᱚᱱ ᱵᱟᱰᱟᱭᱟ, ᱵᱟᱭᱵᱮᱞ ᱥᱚᱸᱜᱮ ᱛᱮ ᱤᱫᱤ ᱛᱚᱨᱟᱭ᱾ ᱜᱤᱨᱡᱟᱹ ᱡᱩᱫᱤ ᱟᱢᱮᱢ ᱪᱟᱞᱟᱜ ᱠᱟᱱ ᱠᱷᱟᱡ, ᱵᱟᱭᱵᱮᱞ ᱥᱚᱸᱜᱮ ᱛᱮ ᱤᱫᱤ ᱛᱚᱨᱟᱭ ᱦᱩᱭᱩᱜᱼᱟ᱾ ᱯᱟᱲᱦᱟᱣ ᱵᱚᱱ ᱫᱚᱥᱟᱨ ᱛᱤᱢᱚᱛᱷᱤ 3 ᱦᱟᱹᱴᱤᱧ 16 ᱠᱟᱹᱞᱤ᱾ ᱢᱤᱫ ᱠᱤ ᱢᱤᱫ ᱥᱚᱥᱛᱚᱨ ᱫᱚ ᱤᱥᱚᱨ ᱥᱮᱨᱛᱤᱭᱟᱜ ᱢᱤᱫ ᱠᱤ ᱢᱤᱫ ᱥᱚᱥᱛᱚᱨ ᱫᱚ ᱯᱚᱯᱚᱲᱦᱟᱜ ᱠᱟᱱ ᱞᱟᱹᱭ ᱪᱤᱪᱤᱫ ᱞᱟᱹᱜᱤᱫ, ᱱᱤᱥᱲᱟᱹᱣᱟᱱ ᱞᱟᱹᱜᱤᱫ, ᱨᱟᱠᱟᱵ ᱨᱩᱣᱟᱹᱲ ᱞᱟᱹᱜᱤᱫ ᱟᱨ ᱫᱷᱚᱨᱚᱢᱮᱫ ᱠᱚ ᱞᱟᱹᱜᱤᱫ᱾ ᱟᱨ ᱦᱤᱱᱫᱤ ᱛᱮ ᱱᱚᱰᱮ ᱱᱚᱝᱠᱟ ᱚᱞ ᱠᱟᱱᱟ, ᱚᱱᱟ ᱡᱤᱱᱤᱥ ᱜᱮ ᱯᱩᱥᱴᱟᱹᱣ ᱛᱮᱵᱚᱱ ᱵᱟᱰᱟᱭ ᱞᱮᱠᱷᱟᱡ, ᱢᱮᱱ, संपूर्ण पवित्र शास्त्र परमेश्वर की प्रेरणा से रचा गया है और उपदेश और समझने और सुधारने और धार्मिकता की शिक्षा के लिए लाभदायक है। ᱢᱮᱱᱫᱟᱭ, ᱱᱚᱣᱟ ᱤᱥᱚᱨᱟᱜ ᱠᱟᱛᱷᱟ ᱚᱠᱟ ᱥᱤᱨᱡᱟᱹᱣ ᱠᱟᱱ ᱥᱮ ᱵᱮᱱᱟᱣ ᱠᱟᱱ ᱥᱚᱱᱚᱛ ᱡᱤᱣᱤ ᱨᱮᱭᱟᱜ ᱫᱟᱲᱮ ᱛᱮ, ᱥᱚᱱᱚᱛ ᱡᱤᱣᱤ ᱨᱮᱭᱟᱜ ᱫᱟᱲᱮ ᱛᱮ ᱥᱤᱨᱡᱟᱹᱣ ᱠᱟᱱᱟ᱾ ᱜᱚᱴᱟ ᱵᱟᱭᱵᱮᱞ ᱛᱮᱦᱮᱧ ᱚᱠᱟ ᱚᱞ ᱟᱠᱟᱱ, ᱡᱟᱦᱟᱸᱭ ᱢᱟᱱᱣᱟ ᱫᱚ ᱵᱟᱝ, ᱥᱚᱱᱚᱛ ᱡᱤᱣᱤ ᱨᱮᱭᱟᱜ ᱫᱟᱲᱮ ᱛᱮ ᱥᱤᱨᱡᱟᱹᱣ ᱦᱩᱭ ᱠᱟᱱᱟ᱾ ᱟᱨ ᱱᱚᱣᱟ ᱫᱚ ᱢᱟᱱᱣᱟ ᱠᱚ ᱵᱩᱡᱷᱟᱹᱣ ᱞᱟᱹᱜᱤᱫ, ᱢᱟᱱᱣᱟ ᱠᱚ ᱚᱣᱟᱨ ᱨᱟᱠᱟᱵ ᱠᱚ ᱞᱟᱹᱜᱤᱫ, ᱢᱟᱱᱣᱟ ᱠᱚᱣᱟᱜ ᱡᱤᱭᱚᱱ ᱵᱟᱧᱪᱟᱣ ᱞᱟᱹᱜᱤᱫ ᱟᱹᱰᱤ ᱡᱟᱹᱨᱩᱲᱟᱜ ᱠᱟᱱᱟ᱾ ᱚᱠᱚᱭ ᱛᱮᱦᱮᱧ ᱵᱷᱟᱹᱜᱤ ᱥᱚᱢᱵᱟᱫ ᱮ ᱞᱟᱹᱭᱮᱫ ᱠᱟᱱ, ᱩᱱᱤ ᱨᱮᱫᱚ ᱥᱚᱥᱛᱚᱨ ᱨᱮᱭᱟᱜ ᱠᱟᱛᱷᱟ ᱠᱚ ᱵᱟᱰᱟᱭ ᱦᱩᱭᱩᱜ ᱟᱹᱰᱤ ᱡᱟᱹᱨᱩᱲ ᱠᱟᱱ ᱜᱮᱭᱟ᱾ ᱢᱮᱱᱫᱟᱭ, ᱤᱥᱚᱨᱟᱜ ᱯᱨᱮᱨᱚᱱᱟ ᱛᱮ, ᱤᱥᱚᱨᱟᱜ ᱟᱛᱢᱟ ᱥᱮᱫ ᱞᱮᱠᱟᱛᱮ ᱚᱱᱟ ᱫᱚ ᱵᱮᱱᱟᱣ ᱦᱩᱭ ᱠᱟᱱᱟ᱾ ᱟᱨ ᱚᱱᱟ ᱫᱚ ᱢᱟᱱᱣᱟ ᱠᱚᱣᱟᱜ ᱡᱤᱭᱚᱱ ᱚᱣᱟᱨ ᱞᱟᱹᱜᱤᱫ, ᱢᱟᱱᱣᱟ ᱠᱚ ᱩᱫᱽᱫᱷᱟᱨ ᱧᱟᱢ ᱞᱟᱹᱜᱤᱫ, ᱠᱟᱹᱭ ᱤᱠᱟᱹᱭ ᱞᱟᱹᱜᱤᱫ ᱟᱹᱰᱤ ᱡᱟᱹᱨᱩᱲᱟᱜ ᱠᱟᱱᱟ᱾ ᱚᱱᱟ ᱤᱭᱟᱹᱛᱮ ᱛᱮᱦᱮᱧ ᱱᱚᱝᱠᱟᱱᱟᱜ ᱫᱷᱟᱨᱟ ᱠᱟᱱ ᱜᱮᱭᱟ᱾ ᱢᱮᱛᱟᱜ ᱢᱮ, ᱤᱥᱚᱨᱟᱜ ᱠᱟᱛᱷᱟ ᱫᱚ ᱵᱟᱭᱵᱮᱞ ᱠᱟᱱᱟ᱾ ᱟᱨ ᱚᱱᱟ ᱵᱟᱭᱵᱮᱞ ᱫᱚ ᱤᱥᱚᱨᱟᱜ ᱠᱟᱛᱷᱟ ᱢᱮᱱᱟᱜᱼᱟ᱾ ᱤᱥᱚᱨᱟᱜ ᱠᱟᱛᱷᱟ ᱫᱚ ᱟᱵᱚᱨᱮ ᱦᱩᱭᱩᱜ ᱟᱹᱰᱤ ᱡᱟᱹᱨᱩᱲ ᱠᱟᱱᱟ᱾ ᱟᱨ ᱛᱮᱦᱮᱧ ᱜᱤᱨᱡᱟᱹ ᱚᱠᱟᱢ ᱪᱟᱞᱟᱜ ᱠᱟᱱ, ᱩᱱᱤ ᱤᱥᱚᱨᱮᱢ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ, ᱩᱱᱤᱭᱟᱜ ᱠᱟᱛᱷᱟ ᱛᱩᱞᱩᱡ ᱢᱚᱛᱞᱚᱵᱮᱢ ᱫᱚᱦᱚᱭᱮᱫᱟ, ᱚᱱᱟ ᱯᱚᱵᱤᱛᱨᱚ ᱴᱷᱟᱹᱭ ᱛᱮ, ᱚᱱᱟ ᱥᱚᱱᱚᱛ ᱴᱷᱟᱹᱭ ᱛᱮ ᱟᱢᱮᱢ ᱪᱟᱞᱟᱜ ᱠᱟᱱᱟ᱾ ᱚᱱᱟ ᱤᱭᱟᱹᱛᱮ ᱤᱥᱚᱨᱟᱜ ᱠᱟᱛᱷᱟ ᱫᱚ ᱟᱢᱨᱮ ᱦᱩᱭᱩᱜ ᱟᱹᱰᱤ ᱡᱟᱹᱨᱩᱲᱟᱜ ᱠᱟᱱᱟ᱾ ᱚᱱᱟ ᱤᱭᱟᱹᱛᱮ ᱵᱟᱭᱵᱮᱞ ᱥᱚᱸᱜᱮ ᱛᱮ ᱤᱫᱤ ᱛᱚᱨᱟᱭ ᱫᱚ ᱟᱹᱰᱤ ᱡᱟᱹᱨᱩᱲ ᱠᱟᱱᱟ᱾ ᱛᱮᱦᱮᱧ ᱚᱱᱠᱟᱱ ᱢᱟᱹᱥᱤᱦᱤ ᱟᱢ ᱟᱞᱚᱢ ᱦᱩᱭᱩᱜᱼᱟ ᱡᱮ ᱠᱤ ᱵᱟᱭᱵᱮᱞ ᱵᱟᱢ ᱥᱚᱸᱜᱮ᱾ ᱵᱟᱭᱵᱮᱞ ᱟᱢᱨᱮ ᱥᱚᱸᱜᱮ ᱦᱩᱭᱩᱜ ᱟᱹᱰᱤ ᱡᱟᱹᱨᱩᱲ ᱠᱟᱱ ᱜᱮᱭᱟ᱾ ᱫᱮᱞᱟ ᱯᱩᱱᱟᱜ ᱵᱚᱱ ᱵᱟᱰᱟᱭᱟ, ᱱᱤᱴ ᱟᱠᱟᱱ ᱥᱚᱢᱚᱭ ᱨᱮ ᱪᱟᱞᱟᱜ᱾ ᱟᱫᱚ ᱛᱮᱦᱮᱧ ᱜᱤᱨᱡᱟᱹ ᱨᱮᱭᱟᱜ ᱚᱠᱟ ᱥᱚᱢᱚᱭ ᱱᱤᱴ ᱠᱟᱱ, ᱚᱱᱟ ᱥᱚᱢᱚᱭ ᱨᱮ ᱪᱟᱞᱟᱜ ᱦᱩᱭᱩᱜᱼᱟ, ᱵᱟᱝ ᱫᱚ ᱟᱹᱰᱤ ᱞᱟᱦᱟᱨᱮ ᱟᱨ ᱵᱟᱝ ᱫᱚ ᱟᱹᱰᱤ ᱛᱟᱭᱱᱚᱢ᱾ ᱟᱫᱚ ᱜᱤᱨᱡᱟᱹ ᱡᱩᱫᱤ 2 ᱜᱷᱚᱱᱴᱟ ᱨᱮᱭᱟᱜ ᱠᱟᱱ ᱠᱷᱟᱡ, 1 ᱜᱷᱚᱱᱴᱟ ᱫᱚ ᱜᱤᱨᱡᱟᱹ ᱯᱟᱨᱚᱢ ᱠᱟᱱᱟ, ᱟᱫᱚ ᱟᱢ 1 ᱜᱷᱚᱱᱴᱟ ᱵᱟᱫ ᱮᱢ ᱪᱟᱞᱟᱜ ᱠᱟᱱᱟ, ᱛᱚᱵᱮ ᱟᱹᱱᱤᱡ ᱫᱚ ᱟᱢ ᱫᱚ ᱥᱚᱢᱚᱭ ᱟᱨ ᱚᱠᱛᱮ ᱨᱮᱭᱟᱜ ᱵᱟᱰᱟᱭ ᱛᱮᱫ ᱫᱚ ᱵᱟᱹᱱᱩᱜ ᱛᱟᱢᱟ᱾ ᱥᱟᱹᱦᱤ ᱥᱚᱢᱚᱭ ᱨᱮ ᱪᱟᱞᱟᱜ, ᱚᱱᱟ ᱥᱟᱹᱦᱤ ᱥᱚᱢᱚᱭ ᱵᱟᱵᱚᱛ ᱨᱮ ᱵᱟᱭᱵᱮᱞ ᱪᱮᱫ ᱮ ᱢᱮᱛᱟᱵᱚᱱ ᱠᱟᱱᱟ? ᱚᱱᱟ ᱥᱟᱹᱦᱤ ᱱᱤᱴ ᱠᱟᱱ ᱥᱚᱢᱚᱭ ᱵᱟᱵᱚᱛ ᱨᱮ ᱪᱮᱫ ᱵᱟᱭᱵᱮᱞ ᱮ ᱢᱮᱱᱫᱟ, ᱫᱮᱞᱟ ᱵᱚᱱ ᱯᱟᱲᱦᱟᱣᱟ᱾ ᱵᱟᱭᱵᱮᱞ ᱠᱷᱚᱡ ᱵᱚᱱ ᱧᱮᱞᱟ ᱯᱚᱯᱚᱨᱪᱟᱨᱤᱡ ᱨᱮᱭᱟᱜ ᱯᱩᱛᱷᱤ, ᱚᱠᱟ ᱫᱚ ᱦᱤᱱᱫᱤ ᱛᱮ ᱥᱚᱵᱷᱳᱯᱫᱮᱥᱚᱠ ᱠᱚ ᱢᱮᱛᱟᱜ ᱠᱟᱱ, 3 ᱦᱟᱹᱴᱤᱧ ᱟᱨ ᱯᱟᱲᱦᱟᱣ ᱛᱮᱫ ᱫᱚ ᱯᱟᱹᱦᱤᱞ ᱠᱟᱹᱞᱤ᱾ ᱚᱸᱰᱮ ᱚᱞ ᱠᱟᱱᱟ, ᱢᱮᱱᱫᱟᱭ, ᱢᱤᱢᱤᱫ ᱟᱜ ᱨᱮᱭᱟᱜ ᱛᱟᱠ ᱢᱮᱱᱟᱜᱼᱟ ᱟᱨ ᱢᱤᱢᱤᱫ ᱠᱟᱡᱽ ᱞᱟᱹᱜᱤᱫ ᱚᱠᱛᱮ ᱢᱮᱱᱟᱜᱼᱟ ᱥᱤᱨᱢᱟ ᱞᱟᱛᱟᱨ ᱨᱮ᱾ ᱢᱮᱱᱫᱟᱭ, ᱢᱤᱢᱤᱫ ᱠᱟᱹᱢᱤ ᱞᱟᱹᱜᱤᱫ ᱚᱠᱛᱮ ᱱᱤᱴ ᱠᱟᱱᱟ᱾ ᱛᱤᱱ ᱡᱚᱠᱷᱮᱡ ᱟᱢᱮᱢ ᱡᱚᱢᱟ, ᱟᱨ ᱛᱤᱱ ᱡᱚᱠᱷᱮᱡ ᱟᱢ ᱯᱟᱲᱦᱟᱜ ᱮᱢ ᱪᱟᱞᱟᱜᱼᱟ, ᱥᱮ ᱛᱤᱱ ᱡᱚᱠᱷᱮᱡ ᱟᱢᱮᱢ ᱠᱟᱹᱢᱤᱭᱟ, ᱛᱤᱱ ᱡᱚᱠᱷᱮᱡ ᱟᱢᱮᱢ ᱜᱤᱛᱤᱡᱼᱟ᱾ ᱛᱚᱵᱮ ᱛᱤᱦᱤᱧ ᱡᱩᱫᱤ ᱢᱤᱫ ᱦᱚᱲ ᱥᱚᱢᱚᱭ ᱟᱨ ᱚᱠᱛᱮ ᱜᱷᱟᱹᱲᱤ ᱧᱮᱧᱮᱞ ᱵᱟᱭ ᱵᱟᱰᱟᱭ ᱨᱮᱦᱚᱸ, ᱢᱮᱱᱠᱷᱟᱱ ᱩᱱᱤ ᱦᱚᱲ ᱥᱚᱢᱚᱭ ᱨᱮ ᱟᱹᱭᱩᱵᱚᱜ ᱠᱟᱱ ᱠᱷᱟᱡ ᱩᱱᱤ ᱜᱤᱛᱤᱡ ᱠᱟᱱᱟ, ᱥᱮᱛᱟᱜᱚᱜ ᱠᱟᱱ ᱠᱷᱟᱡ ᱩᱱᱤ ᱜᱤᱛᱤᱡ ᱛᱷᱤᱨ ᱫᱚ ᱵᱟᱭ ᱛᱟᱦᱮᱱ ᱠᱟᱱᱟ, ᱩᱱᱤ ᱫᱚ ᱠᱟᱹᱢᱤ ᱛᱮᱭ ᱪᱟᱞᱟᱜ ᱠᱟᱱᱟ᱾ ᱫᱟᱠᱟ ᱡᱚᱢ ᱞᱟᱦᱟᱨᱮ ᱛᱤᱱᱨᱮ ᱨᱮᱸᱜᱮᱡ ᱫᱮ ᱠᱟᱱᱟ, ᱟᱹᱰᱤ ᱞᱟᱦᱟ ᱠᱷᱚᱡ ᱟᱡ ᱮ ᱦᱩᱫᱤᱥ ᱫᱟ, ᱱᱤᱛ ᱫᱚ ᱤᱥᱤᱱ ᱦᱩᱭᱩᱜ ᱛᱤᱧᱟᱹ᱾ ᱛᱚᱵᱮ ᱢᱤᱫᱴᱤᱡ ᱢᱟᱱᱣᱟ ᱨᱮ ᱛᱤᱦᱤᱧ ᱵᱚᱱ ᱧᱮᱞ ᱞᱮᱠᱷᱟᱡ, ᱩᱱᱤ ᱨᱮᱫᱚ ᱚᱠᱛᱮ ᱨᱮᱭᱟᱜ ᱵᱟᱰᱟᱭ ᱛᱮᱫ ᱢᱮᱱᱟᱜᱼᱟ᱾ ᱡᱟᱦᱟᱸ ᱛᱤᱱᱟᱹᱜ ᱵᱟᱭ ᱯᱟᱲᱦᱟᱣ ᱟᱠᱟᱫ, ᱡᱟᱦᱟᱸ ᱛᱤᱱᱟᱹᱜ ᱜᱷᱟᱹᱲᱤ ᱧᱮᱞ ᱵᱟᱭ ᱵᱟᱰᱟᱭ, ᱡᱟᱦᱟᱸ ᱛᱤᱱᱟᱹᱜ ᱥᱚᱢᱚᱭ ᱧᱮᱞ ᱵᱟᱭ ᱵᱟᱰᱟᱭ, ᱢᱮᱱᱠᱷᱟᱡ ᱚᱱᱟ ᱥᱚᱢᱚᱭ ᱫᱷᱟᱨᱟ ᱛᱮ ᱩᱱᱤ ᱠᱟᱹᱢᱤᱭᱮᱫᱟ᱾ ᱢᱤᱫ ᱦᱚᱲ ᱨᱮᱸᱜᱮᱡ ᱫᱮ ᱠᱟᱱ ᱠᱷᱟᱡ, ᱚᱱᱟ ᱛᱷᱚᱲᱟ ᱞᱟᱦᱟ ᱠᱷᱚᱡ ᱩᱱᱤ ᱤᱥᱤᱱ ᱵᱟᱥᱟᱝ ᱮ ᱞᱟᱜᱟᱜ ᱠᱟᱱᱟ᱾ ᱠᱟᱹᱢᱤ ᱪᱟᱞᱟᱜ ᱠᱷᱟᱡ ᱚᱱᱟ ᱞᱟᱦᱟᱨᱮ ᱤᱥᱤᱱ ᱵᱟᱥᱟᱝ ᱫᱟ, ᱡᱚᱢ ᱫᱟᱭ ᱟᱨᱮ ᱪᱟᱞᱟᱜ ᱠᱟᱱᱟ᱾ ᱪᱮᱫᱟᱜ ᱛᱮ ᱚᱱᱟ ᱚᱠᱛᱮ ᱨᱮᱭᱟᱜ ᱩᱱᱤ ᱨᱮ ᱵᱟᱰᱟᱭ ᱢᱮᱱᱟᱜᱼᱟ, ᱢᱟᱱᱣᱟ ᱠᱚᱨᱮ ᱵᱟᱰᱟᱭ ᱢᱮᱱᱟᱜᱼᱟ᱾ ᱚᱱᱟ ᱤᱭᱟᱹ ᱛᱮᱜᱮ ᱥᱚᱥᱛᱚᱨ ᱨᱮ ᱢᱮᱱᱫᱟ, ᱡᱚᱛᱚᱣᱟᱜ ᱨᱮᱭᱟᱜ ᱛᱟᱠ ᱢᱮᱱᱟᱜᱼᱟ, ᱚᱠᱛᱮ ᱢᱮᱱᱟᱜᱼᱟ᱾ ᱱᱚᱣᱟ ᱫᱷᱟᱹᱨᱛᱤ, ᱱᱚᱣᱟ ᱥᱤᱨᱢᱟ ᱞᱟᱛᱟᱨ ᱨᱮ ᱡᱚᱛᱚᱣᱟᱜ ᱨᱮᱭᱟᱜ ᱥᱟᱹᱦᱤ ᱥᱚᱢᱚᱭ ᱢᱮᱱᱟᱜᱼᱟ᱾ ᱚᱱᱟ ᱤᱭᱟᱹᱛᱮ ᱜᱤᱨᱡᱟᱹ ᱪᱟᱞᱟᱜ ᱨᱮᱭᱟᱜ ᱦᱚᱸ ᱢᱤᱫᱴᱮᱡ ᱱᱤᱴ ᱠᱟᱱ ᱥᱚᱢᱚᱭ ᱢᱮᱱᱟᱜᱼᱟ᱾ ᱟᱫᱚ ᱚᱠᱟ 10:30 ᱵᱟᱡᱮ ᱡᱩᱫᱤ ᱟᱢᱟᱜ ᱠᱟᱹᱞᱤᱥᱤᱭᱟᱹ ᱨᱮ ᱴᱟᱭᱤᱢ ᱱᱤᱴ ᱠᱟᱱ ᱠᱷᱟᱡ, ᱚᱱᱟ 10:30 ᱵᱟᱡᱮ ᱠᱷᱚᱡ 5 ᱢᱤᱱᱤᱴ, 10 ᱢᱤᱱᱤᱴ ᱞᱟᱦᱟᱨᱮ ᱡᱮᱢᱚᱱ ᱟᱢᱮᱢ ᱛᱤᱭᱟᱹᱜ ᱫᱟᱲᱮᱭᱟᱜ᱾ ᱡᱩᱫᱤ 12 ᱵᱟᱡᱟ ᱠᱚ ᱠᱟᱱ ᱠᱷᱟᱡ, ᱡᱩᱫᱤ 10 ᱢᱤᱱᱤᱴ, 15 ᱢᱤᱱᱤᱴ ᱞᱟᱦᱟᱨᱮ ᱟᱢ ᱡᱮᱢᱚᱱᱮᱢ ᱛᱤᱭᱟᱹᱜ ᱫᱟᱲᱮᱭᱟᱜ, ᱚᱱᱠᱟ ᱫᱷᱟᱨᱟᱛᱮ ᱛᱮᱦᱮᱧ ᱟᱢ ᱪᱟᱹᱞᱤ ᱪᱚᱞᱚᱱ ᱦᱩᱭᱩᱜ ᱛᱟᱢᱟ, ᱚᱱᱠᱟ ᱫᱷᱟᱨᱟᱛᱮ ᱟᱢ ᱛᱮᱦᱮᱧ ᱥᱟᱯᱲᱟᱜ ᱦᱩᱭᱩᱜ ᱛᱟᱢᱟ, ᱡᱮᱢᱚᱱ ᱚᱱᱟ ᱥᱟᱹᱦᱤ ᱥᱚᱢᱚᱭ ᱨᱮᱢ ᱪᱟᱞᱟᱜ, ᱥᱟᱹᱦᱤ ᱥᱚᱢᱚᱭ ᱨᱮᱢ ᱛᱤᱭᱟᱹᱜ᱾ ᱟᱨ ᱥᱟᱹᱦᱤ ᱥᱚᱢᱚᱭ ᱨᱮᱢ ᱛᱤᱭᱟᱹᱜ ᱠᱟᱱ ᱠᱷᱟᱡ, ᱚᱸᱰᱮᱱᱟᱜ ᱯᱷᱟᱭᱫᱟ ᱟᱨ ᱜᱩᱱ ᱠᱚᱫᱚ ᱱᱚᱣᱟ ᱠᱟᱱᱟ, ᱤᱥᱚᱨᱟᱜ ᱠᱟᱛᱷᱟ ᱡᱚᱛᱚᱢ ᱟᱸᱡᱚᱢ ᱫᱟᱲᱮᱭᱟᱜᱼᱟ᱾ ᱵᱟᱭᱵᱮᱞ ᱠᱷᱚᱡ ᱚᱠᱟ ᱠᱟᱛᱷᱟ ᱞᱟᱹᱭᱟᱹᱜᱚᱜᱼᱟ, ᱡᱚᱛᱚᱢ ᱟᱸᱡᱚᱢ ᱫᱟᱲᱮᱭᱟᱜᱼᱟ᱾ ᱥᱮᱨᱮᱧ ᱫᱩᱨᱩᱝ ᱥᱮᱫ ᱞᱮᱠᱟᱛᱮ ᱤᱥᱚᱨᱮᱢ ᱥᱟᱨᱦᱟᱣ ᱫᱟᱲᱮᱣᱟᱭᱟ᱾ ᱟᱨ ᱢᱤᱢᱤᱫ ᱟᱜ ᱠᱟᱛᱷᱟ ᱚᱠᱟ ᱞᱟᱹᱭᱟᱹᱜᱚᱜᱼᱟ, ᱚᱸᱰᱮ ᱞᱟᱹᱭ ᱦᱟᱹᱴᱤᱧᱚᱜᱼᱟ ᱤᱥᱚᱨ ᱨᱮᱱ ᱜᱩᱛᱤ ᱠᱚ ᱦᱚᱛᱮᱛᱮ, ᱚᱱᱟ ᱠᱚ ᱡᱚᱛᱚ ᱠᱟᱛᱷᱟ ᱟᱢᱮᱢ ᱵᱩᱡᱷᱟᱹᱣ ᱫᱟᱲᱮᱭᱟᱜᱼᱟ᱾ ᱟᱨ ᱡᱩᱫᱤᱢ ᱛᱟᱭᱱᱚᱢᱚᱜ ᱠᱟᱱ ᱠᱷᱟᱡ, ᱤᱥᱚᱨᱟᱜ ᱠᱟᱛᱷᱟ ᱠᱷᱚᱡ ᱟᱢᱮᱢ ᱵᱚᱧᱪᱤᱛᱚᱜ ᱠᱟᱱᱟ᱾ ᱡᱩᱫᱤ ᱟᱢᱮᱢ ᱛᱟᱭᱱᱚᱢᱚᱜ ᱠᱟᱱ ᱠᱷᱟᱡ, ᱤᱥᱚᱨᱟᱜ ᱠᱟᱛᱷᱟ ᱠᱷᱚᱡ ᱟᱢᱮᱢ ᱵᱚᱧᱪᱤᱛᱚᱜ ᱠᱟᱱᱟ, ᱟᱢ ᱫᱚᱢ ᱛᱟᱭᱱᱚᱢᱚᱜ ᱠᱟᱱᱟ, ᱟᱢ ᱫᱚ ᱵᱟᱢ ᱵᱟᱰᱟᱭ ᱫᱟᱲᱮᱭᱟᱜᱼᱟ ᱟᱨ ᱟᱫᱷᱟ ᱟᱫᱷᱩᱨᱟ ᱚᱸᱰᱮ ᱵᱟᱢ ᱵᱩᱡᱷᱟᱹᱣ ᱫᱟᱲᱮᱭᱟᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱤᱦᱤᱧ ᱟᱢ ᱚᱱᱟᱛᱮ ᱯᱩᱥᱴᱟᱹᱣ ᱛᱮᱢ ᱞᱟᱹᱭ ᱦᱚᱪᱚᱜ ᱠᱟᱱᱟ, ᱡᱩᱫᱤ ᱜᱤᱨᱡᱟᱹᱢ ᱪᱟᱞᱟᱜ ᱠᱷᱟᱡ, ᱟᱢ ᱫᱚ ᱥᱟᱹᱦᱤ ᱥᱚᱢᱚᱭ ᱨᱮ ᱪᱟᱞᱟᱜ ᱢᱮ, ᱥᱟᱹᱦᱤ ᱥᱚᱢᱚᱭ ᱨᱮ ᱥᱮᱱᱚᱜ ᱢᱮ, ᱟᱨ ᱡᱮᱢᱚᱱ ᱢᱚᱡᱽ ᱛᱮ ᱚᱱᱟ ᱜᱤᱨᱡᱟᱹ ᱨᱮᱢ ᱥᱮᱞᱮᱫ ᱫᱟᱲᱮᱭᱟᱜ, ᱟᱨ ᱡᱚᱛᱚ ᱠᱚ ᱛᱩᱞᱩᱡ ᱦᱮᱞᱢᱮᱞ ᱛᱮ ᱡᱚᱛᱚ ᱠᱟᱛᱷᱟ ᱠᱚ ᱟᱢᱮᱢ ᱵᱟᱰᱟᱭ ᱫᱟᱲᱮᱭᱟᱜ, ᱤᱥᱚᱨᱟᱜ ᱠᱟᱛᱷᱟ ᱠᱚ ᱢᱚᱡᱽ ᱛᱮᱢ ᱪᱮᱫ ᱫᱟᱲᱮᱭᱟᱜ, ᱚᱸᱰᱮᱱᱟᱜ ᱢᱤᱢᱤᱫ ᱜᱩᱦᱟ ᱠᱚ ᱚᱠᱟ ᱫᱚ ᱵᱤᱥᱣᱟᱹᱥᱤ ᱵᱚᱭᱦᱟ ᱢᱤᱥᱨᱟ ᱠᱚ ᱞᱟᱹᱭ, ᱚᱠᱟ ᱫᱚ ᱵᱤᱥᱮᱥ ᱵᱤᱥᱮᱥ ᱠᱟᱛᱷᱟ ᱚᱠᱟ ᱞᱟᱹᱭᱟᱹᱜᱚᱜᱼᱟ, ᱚᱱᱟᱨᱮ ᱡᱚᱛᱚ ᱠᱚ ᱠᱟᱛᱷᱟ ᱟᱢᱮᱢ ᱟᱸᱡᱚᱢ ᱫᱟᱲᱮᱭᱟᱜᱼᱟ ᱟᱨ ᱟᱢᱟᱜ ᱡᱤᱭᱚᱱ ᱨᱮ ᱢᱤᱫᱴᱮᱡ ᱩᱥᱠᱩᱨᱟᱱᱟᱜ ᱦᱩᱭᱩᱜᱼᱟ᱾ ᱚᱱᱟ ᱫᱚ ᱟᱢᱮᱢ ᱵᱩᱡᱷᱟᱹᱣ ᱫᱟᱲᱮᱭᱟᱜᱼᱟ, ᱟᱢᱟᱜ ᱡᱤᱭᱚᱱ ᱨᱮ ᱤᱥᱚᱨ ᱛᱩᱞᱩᱡ ᱢᱤᱫᱴᱮᱡ ᱥᱚᱝᱜᱚᱛᱤ ᱵᱮᱱᱟᱜᱼᱟ᱾ ᱪᱮᱫᱟᱜ ᱛᱮ ᱟᱢ ᱫᱚ ᱮᱦᱚᱵ ᱠᱷᱚᱡ ᱢᱩᱪᱟᱹᱫ ᱦᱟᱹᱵᱤᱡ ᱚᱱᱟᱨᱮᱢ ᱥᱮᱞᱮᱫᱚᱜ ᱠᱟᱱᱟ᱾ ᱡᱟᱦᱟᱱᱟᱜ ᱡᱤᱱᱤᱥ ᱜᱮ ᱛᱮᱦᱮᱧ ᱟᱢ ᱥᱟᱫᱷᱟᱨᱚᱱ ᱫᱷᱟᱨᱟᱛᱮ ᱟᱢ ᱦᱩᱫᱤᱥ ᱢᱮ, ᱮᱦᱚᱵ ᱠᱷᱚᱡ ᱢᱩᱪᱟᱹᱫ ᱦᱟᱹᱵᱤᱡ ᱡᱩᱫᱤ ᱟᱢᱮᱢ ᱧᱮᱞᱮᱫ ᱠᱟᱱ ᱠᱷᱟᱡ, ᱟᱢ ᱫᱚ ᱚᱸᱰᱮ ᱥᱤᱠᱪᱷᱟᱢ ᱧᱟᱢ ᱮᱫᱟ, ᱟᱢ ᱫᱚ ᱚᱸᱰᱮᱢ ᱵᱩᱡᱷᱟᱹᱣ ᱫᱟᱲᱮᱭᱟᱜ ᱠᱟᱱᱟ, ᱟᱨ ᱟᱢᱟᱜ ᱡᱤᱭᱚᱱ ᱨᱮ ᱚᱱᱟ ᱥᱤᱠᱪᱷᱟ ᱫᱷᱟᱨᱟᱛᱮ ᱢᱤᱫᱴᱮᱡ ᱢᱟᱨᱟᱝ ᱯᱷᱮᱨᱟᱣ ᱦᱤᱡᱩᱜᱼᱟ᱾ ᱫᱮᱞᱟ ᱢᱩᱪᱟᱹᱫᱟᱜ ᱵᱚᱱ ᱟᱸᱡᱚᱢᱟ, ᱟᱨ ᱚᱱᱟ ᱫᱚ ᱢᱚᱬᱮᱭᱟᱜ ᱠᱟᱱᱟ, ᱫᱟᱱ ᱫᱚᱦᱚᱭ ᱞᱟᱹᱜᱤᱫ ᱥᱚᱸᱜᱮ ᱛᱚᱨᱟᱭ᱾ ᱜᱤᱨᱡᱟᱹ ᱚᱲᱟᱜ ᱨᱮ ᱚᱠᱟᱴᱟᱜ ᱥᱟᱯᱛᱟᱦᱤᱠ ᱥᱮ ᱜᱤᱨᱡᱟᱹ ᱢᱩᱪᱟᱹᱫ ᱠᱟᱛᱮ ᱚᱠᱟ ᱵᱚᱱ ᱫᱟᱱᱮᱫ ᱠᱟᱱ, ᱥᱮ ᱜᱤᱨᱡᱟᱹ ᱛᱟᱞᱟᱨᱮ ᱚᱠᱟ ᱫᱟᱱ ᱦᱩᱭᱩᱜ ᱠᱟᱱ, ᱢᱮᱛᱟᱜ ᱢᱮ ᱚᱱᱟ ᱤᱥᱚᱨᱟᱜ ᱠᱟᱹᱢᱤ ᱠᱚ ᱥᱟᱵ ᱫᱟᱵ ᱞᱟᱹᱜᱤᱫ, ᱤᱥᱚᱨᱟᱜ ᱨᱟᱡᱽ ᱯᱟᱥᱱᱟᱣ ᱞᱟᱹᱜᱤᱫ, ᱚᱸᱰᱮᱱᱟᱜ ᱠᱟᱹᱢᱤ ᱠᱚ ᱞᱟᱦᱟᱭ ᱞᱟᱹᱜᱤᱫ, ᱚᱸᱰᱮᱱᱟᱜ ᱢᱮᱱᱴᱮᱱᱮᱱᱥ ᱞᱟᱹᱜᱤᱫ ᱚᱠᱟ ᱤᱥᱚᱨ ᱧᱩᱛᱩᱢ ᱛᱮ ᱚᱠᱟ ᱫᱟᱱ ᱵᱚᱱ ᱫᱚᱦᱚᱭᱮᱫ ᱠᱟᱱ, ᱚᱱᱟ ᱫᱚ ᱡᱮᱢᱚᱱᱮᱢ ᱥᱚᱸᱜᱮ ᱛᱟᱨᱟᱭ᱾ ᱱᱚᱣᱟ ᱫᱚ ᱟᱹᱰᱤ ᱡᱟᱹᱨᱩᱲᱟᱜ ᱠᱟᱱᱟ᱾ ᱡᱚᱛᱚ ᱢᱟᱹᱥᱤᱦᱤ ᱵᱚᱭᱦᱟ ᱢᱤᱥᱨᱟ ᱞᱟᱹᱜᱤᱫ ᱜᱤᱨᱡᱟᱹ ᱪᱟᱞᱟᱜ ᱚᱠᱛᱮ ᱨᱮ ᱟᱢ ᱫᱚ ᱞᱟᱦᱟ ᱨᱮᱜᱮ ᱮᱱᱦᱤᱞᱳᱜ ᱛᱤᱱᱟᱹᱜ ᱮᱢ ᱫᱟᱱᱟ, ᱚᱱᱟ ᱫᱟᱱ ᱞᱟᱹᱜᱤᱫ ᱫᱚ ᱟᱢᱮᱢ ᱥᱚᱸᱜᱮ ᱛᱟᱨᱟᱭ᱾ ᱟᱫᱚ ᱢᱟᱨᱮ ᱥᱚᱢᱚᱭ ᱨᱮᱫᱚ ᱦᱩᱭᱩᱜ ᱠᱟᱱ ᱛᱟᱦᱮᱸᱧᱟ, ᱪᱟᱥᱵᱟᱥ ᱨᱮᱭᱟᱜ ᱡᱟᱦᱟᱱᱟᱜ ᱯᱷᱚᱞ ᱠᱚᱠᱚ ᱫᱟᱱᱮᱫ ᱠᱟᱱ ᱛᱟᱦᱮᱸᱧᱟ, ᱦᱩᱲᱩ ᱪᱟᱣᱞᱮ ᱠᱚ ᱫᱟᱱᱮᱫ ᱠᱟᱱ ᱛᱟᱦᱮᱸᱧᱟ᱾ ᱟᱨ ᱡᱟᱦᱟᱸᱭ ᱴᱷᱮᱡ ᱛᱮᱦᱮᱧᱟᱜ ᱥᱚᱢᱚᱭ ᱨᱮᱫᱚ ᱦᱩᱭᱩᱜ ᱠᱟᱱᱟ, ᱦᱚᱲ ᱠᱚ ᱯᱚᱭᱥᱟ ᱠᱮᱥ ᱠᱚ ᱤᱫᱤᱭᱮᱫᱟ ᱟᱨ ᱚᱱᱟ ᱠᱮᱥ ᱠᱚ ᱫᱟᱱ ᱮᱫᱟ᱾ ᱟᱨ ᱱᱚᱝᱠᱟ ᱞᱮᱠᱟᱛᱮ ᱤᱥᱚᱨᱟᱜ ᱠᱟᱹᱢᱤ ᱠᱚ ᱯᱟᱥᱱᱟᱜ ᱠᱟᱱᱟ, ᱤᱥᱚᱨᱟᱜ ᱥᱟᱵ ᱫᱟᱵ ᱨᱮᱭᱟᱜ ᱠᱟᱹᱢᱤ ᱠᱚ ᱯᱟᱥᱱᱟᱣ ᱮᱫᱟ, ᱤᱥᱚᱨᱟᱜ ᱨᱟᱡᱽ ᱠᱚ ᱯᱟᱥᱱᱟᱣ ᱮᱫᱟ᱾ ᱚᱱᱠᱟ ᱞᱮᱠᱟᱛᱮ ᱤᱥᱚᱨᱟᱜ ᱥᱟᱨᱦᱟᱣ ᱟᱨ ᱢᱚᱦᱤᱢᱟ ᱦᱩᱭᱩᱜ ᱠᱟᱱᱟ᱾ ᱦᱟᱞᱟᱝᱠᱤ ᱚᱱᱟ ᱯᱚᱭᱥᱟ ᱫᱚ ᱤᱥᱚᱨ ᱫᱚ ᱵᱟᱭ ᱦᱟᱞᱟᱝ ᱤᱫᱤᱭᱮᱫᱟ᱾ ᱛᱮᱦᱮᱧ ᱤᱥᱚᱨ ᱨᱮᱱ ᱜᱩᱛᱤ ᱠᱚᱠᱚ ᱞᱟᱲᱪᱟᱲ ᱮᱫᱟ᱾ ᱟᱨ ᱚᱱᱠᱟ ᱞᱮᱠᱟᱛᱮ ᱚᱱᱟ ᱫᱚ ᱯᱟᱥᱱᱟᱜ ᱠᱟᱱᱟ, ᱩᱱᱤᱭᱟᱜ ᱫᱷᱚᱨᱚᱢ ᱠᱟᱹᱢᱤ ᱠᱚ ᱯᱟᱥᱱᱟᱣ ᱤᱫᱤᱜ ᱠᱟᱱᱟ᱾ ᱪᱮᱫᱟᱜ ᱛᱮ ᱱᱚᱣᱟ ᱫᱷᱟᱹᱨᱛᱤ ᱨᱮ ᱛᱟᱲᱟᱢ ᱞᱮᱠᱷᱟᱱ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱚᱛᱚᱣᱟᱜ ᱡᱤᱱᱤᱥ ᱞᱟᱹᱜᱤᱫ ᱠᱷᱚᱨᱚᱪ ᱵᱚᱨᱚᱪ ᱡᱟᱹᱨᱩᱲ ᱠᱟᱱᱟ᱾ ᱪᱟᱦᱮ ᱫᱚ ᱚᱱᱟ ᱠᱟᱹᱞᱤᱥᱤᱭᱟᱹ ᱪᱟᱞᱟᱣ ᱵᱮᱱᱟᱣ ᱞᱟᱹᱜᱤᱫ ᱠᱷᱚᱨᱚᱪ ᱵᱚᱨᱚᱪ ᱡᱟᱹᱨᱩᱲ ᱠᱟᱱᱟ᱾ ᱟᱫᱚ ᱚᱱᱟ ᱠᱚ ᱢᱮᱱᱴᱮᱱᱥ ᱞᱟᱹᱜᱤᱫ ᱛᱮᱦᱮᱧ ᱤᱥᱚᱨ ᱧᱩᱛᱩᱢ ᱛᱮ ᱠᱷᱟᱨᱥᱟᱞᱟ ᱢᱚᱱ ᱠᱟᱛᱮ ᱚᱱᱟ ᱫᱟᱱ ᱵᱚᱱ ᱫᱚᱦᱚᱭᱮᱫᱟ᱾ ᱯᱟᱲᱦᱟᱣ ᱵᱚᱱ ᱫᱚᱥᱟᱨ ᱠᱚᱨᱤᱱᱛᱷᱤ 9 ᱦᱟᱹᱴᱤᱧ 7 ᱠᱟᱹᱞᱤ, ᱚᱸᱰᱮ ᱚᱞ, ᱢᱤᱢᱤᱫ ᱦᱚᱲ ᱫᱚ ᱚᱱᱛᱚᱨ ᱨᱮ ᱱᱤᱴ ᱠᱟᱣᱟᱱ ᱞᱮᱠᱟᱭ ᱮᱢᱟᱭᱮ, ᱢᱤᱢᱤᱫ ᱦᱚᱲ ᱫᱚ ᱚᱱᱛᱚᱨ ᱨᱮ ᱱᱤᱴ ᱠᱟᱣᱟᱱ ᱞᱮᱠᱟᱭ ᱮᱢᱟᱭᱮ, ᱢᱚᱱ ᱫᱩᱠ ᱛᱮᱫᱚ, ᱡᱚᱨᱢᱚᱴ ᱛᱮᱫᱚ ᱟᱞᱚ, ᱮᱱᱛᱮ ᱠᱷᱟᱨᱥᱟᱞᱟ ᱮᱢᱚᱜ ᱠᱚᱜᱮ ᱤᱥᱚᱨ ᱫᱚᱭ ᱫᱩᱞᱟᱹᱲᱮᱫ ᱠᱚᱣᱟ᱾ ᱢᱮᱱᱫᱟᱭ, ᱢᱤᱢᱤᱫ ᱦᱚᱲ ᱛᱮᱦᱮᱧ ᱛᱤᱱᱟᱹᱜ ᱵᱤᱥᱣᱟᱹᱥᱤ ᱚᱱᱟ ᱠᱟᱹᱞᱤᱥᱤᱭᱟᱹ ᱨᱮᱠᱚ ᱧᱟᱢᱚᱜᱚᱜ ᱠᱟᱱᱟ, ᱢᱤᱢᱤᱫ ᱦᱚᱲ ᱫᱚ ᱡᱟᱦᱟᱱᱟᱜ ᱡᱚᱨᱢᱚᱴ ᱠᱟᱛᱮ ᱚᱸᱰᱮ ᱫᱚᱦᱚᱭ ᱦᱩᱭᱩᱜ, ᱛᱤ ᱞᱟᱦᱟᱭ ᱦᱩᱭᱩᱜ ᱛᱤᱧᱟᱹ, ᱚᱱᱠᱟᱱᱟᱜ ᱫᱚ ᱵᱟᱝ᱾ ᱟᱢᱟᱜ ᱥᱟᱯᱲᱟᱣ ᱛᱮ ᱤᱥᱚᱨ ᱞᱟᱹᱜᱤᱫ ᱟᱢ ᱛᱤ ᱞᱟᱦᱟᱭ ᱢᱮ, ᱡᱮᱢᱚᱱ ᱤᱥᱚᱨᱟᱜ ᱨᱟᱡᱽ ᱯᱟᱥᱱᱟᱜ, ᱚᱱᱟ ᱦᱩᱫᱤᱥ ᱠᱟᱛᱮ, ᱡᱮᱢᱚᱱ ᱤᱥᱚᱨᱟᱜ ᱠᱟᱹᱢᱤ ᱠᱚ ᱞᱟᱦᱟᱜ, ᱚᱱᱟ ᱦᱩᱫᱤᱥ ᱠᱟᱛᱮ, ᱡᱮᱢᱚᱱ ᱤᱥᱚᱨ ᱨᱮᱱ ᱜᱩᱛᱤ ᱠᱚ ᱞᱟᱦᱟ ᱥᱮᱫ ᱟᱨᱦᱚᱸ ᱞᱟᱦᱟ ᱠᱟᱛᱮ ᱤᱥᱚᱨᱟᱜ ᱠᱟᱛᱷᱟ ᱠᱚ ᱞᱟᱹᱭ ᱫᱟᱲᱮᱭᱟᱜ, ᱟᱨ ᱢᱤᱢᱤᱫ ᱦᱚᱲ ᱦᱟᱹᱵᱤᱡ ᱚᱠᱚᱭ ᱛᱮᱦᱮᱧ ᱵᱟᱠᱚ ᱵᱟᱰᱟᱭ, ᱩᱱᱠᱩ ᱦᱟᱹᱵᱤᱡ ᱤᱥᱚᱨᱟᱜ ᱠᱟᱛᱷᱟ ᱠᱚ ᱯᱟᱥᱱᱟᱣ, ᱚᱱᱟ ᱦᱩᱫᱤᱥ ᱠᱟᱛᱮ ᱟᱢ ᱚᱸᱰᱮ ᱫᱟᱱ ᱫᱚᱦᱚᱭ ᱢᱮ᱾ ᱪᱮᱫᱟᱜ ᱛᱮ ᱤᱥᱚᱨ ᱫᱚ ᱠᱷᱟᱨᱥᱟᱞᱟ ᱮᱢᱚᱜ ᱠᱚ ᱮ ᱫᱩᱞᱟᱹᱲᱮᱫ ᱠᱚ ᱠᱟᱱᱟ᱾ ᱚᱠᱚᱭ ᱥᱟᱯᱷᱟ ᱢᱚᱱᱛᱮ, ᱟᱫᱚ ᱠᱟᱨᱟᱡ ᱠᱩᱨᱩᱡ ᱢᱚᱱᱛᱮ, ᱦᱟᱹᱨ ᱱᱚᱣᱟ 100 ᱴᱟᱠᱟᱢ ᱫᱟᱱᱮᱫ ᱠᱟᱱ ᱠᱷᱟᱡ, ᱟᱫᱚᱢ ᱦᱩᱫᱤᱥ ᱫᱟ, ᱱᱚᱣᱟ ᱠᱷᱚᱡ 50 ᱴᱟᱠᱟ ᱫᱚ ᱮᱱᱛᱮ ᱟᱹᱞᱩᱧ ᱦᱟᱛᱟᱣ ᱞᱮᱠᱷᱟᱡ, ᱥᱮ ᱥᱚᱵᱽᱡᱤᱧ ᱦᱟᱛᱟᱣ ᱞᱮᱠᱷᱟᱡ, ᱥᱮ ᱪᱤᱱᱤᱧ ᱦᱟᱛᱟᱣ ᱞᱮᱠᱷᱟᱡ, ᱱᱚᱣᱟᱛᱮ ᱡᱟᱦᱟᱱᱟᱜ ᱤᱧ ᱡᱚᱢ ᱞᱮᱠᱷᱟᱡ ᱟᱹᱰᱤ ᱢᱚᱡᱽ ᱠᱚᱜᱼᱟ᱾ ᱚᱲᱟᱜ ᱥᱮᱫ ᱱᱚᱣᱟ 50 ᱴᱟᱠᱟ ᱫᱚᱧ ᱠᱷᱚᱨᱚᱪ ᱠᱮᱭᱟ, ᱤᱧ ᱨᱮᱱ ᱜᱤᱫᱽᱨᱟᱹ ᱞᱟᱹᱜᱤᱫ ᱡᱟᱦᱟᱱᱟᱜ ᱡᱚᱢᱟᱜ ᱤᱧ ᱠᱤᱨᱤᱧ ᱠᱮᱭᱟ, ᱤᱧ ᱦᱟᱱᱟᱧ ᱡᱩᱛ ᱦᱚᱪᱚ ᱠᱮᱭᱟ, ᱱᱚᱣᱟ 50 ᱴᱟᱠᱟ ᱛᱮᱫᱚ ᱦᱟᱱᱟᱧ ᱠᱤᱨᱤᱧ ᱠᱮᱭᱟ ᱟᱨ 50 ᱴᱟᱠᱟ ᱫᱚᱧ ᱫᱟᱱ ᱠᱮᱭᱟ᱾ ᱛᱚᱵᱮ ᱠᱟᱨᱟᱡ ᱠᱩᱨᱩᱡ ᱢᱚᱱ ᱛᱮ ᱟᱢ ᱛᱮᱦᱮᱧᱮᱢ ᱫᱟᱱ ᱫᱟ, ᱤᱥᱚᱨ ᱞᱟᱹᱜᱤᱫ 1000 ᱴᱟᱠᱟ ᱡᱩᱫᱤᱢ ᱮᱢᱮᱫ ᱠᱟᱱ ᱠᱷᱟᱡ ᱟᱨ ᱚᱸᱰᱮᱢ ᱦᱩᱫᱤᱥ ᱫᱟ, ᱫᱟᱱ ᱮᱢᱚᱜ ᱥᱚᱢᱚᱭ ᱟᱢᱮᱢ ᱦᱩᱫᱤᱥ ᱫᱟ 500 ᱴᱟᱠᱟ ᱫᱚ ᱚᱲᱟᱜ ᱥᱮᱫ ᱞᱮ ᱠᱷᱚᱨᱚᱪ ᱞᱮᱠᱷᱟᱡ ᱵᱷᱟᱜᱮ ᱦᱩᱭ ᱠᱚᱜᱼᱟ, ᱛᱚᱵᱮ ᱚᱱᱠᱟ ᱫᱚ ᱠᱷᱟᱨᱥᱟᱞᱟ ᱢᱚᱱ ᱫᱚ ᱵᱟᱝ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱥᱚᱥᱛᱚᱨ ᱨᱮ ᱛᱮᱦᱮᱧ ᱮ ᱢᱮᱱᱫᱟ, ᱠᱷᱟᱨᱥᱟᱞᱟ ᱮᱢᱚᱜ ᱠᱚ ᱤᱥᱚᱨ ᱫᱚᱭ ᱫᱩᱞᱟᱹᱲᱮᱫ ᱠᱚ ᱠᱟᱱᱟ᱾ ᱛᱮᱦᱮᱧ ᱟᱢ ᱤᱥᱚᱨᱟᱜ ᱫᱩᱞᱟᱹᱲ ᱡᱟᱹᱨᱩᱲᱟᱢ ᱠᱟᱱᱟ, ᱤᱥᱚᱨᱟᱜ ᱫᱟᱭᱟ ᱡᱟᱹᱨᱩᱲᱟᱢ ᱠᱟᱱᱟ᱾ ᱚᱱᱟ ᱤᱭᱟᱹᱛᱮ ᱫᱟᱱ ᱮᱢᱚᱜ ᱥᱚᱢᱚᱭ ᱨᱮ ᱟᱢ ᱜᱤᱨᱡᱟᱹ ᱪᱟᱞᱟᱜ ᱞᱟᱦᱟᱨᱮ ᱮᱱᱦᱤᱞᱳᱜ ᱫᱟᱱ ᱞᱟᱹᱜᱤᱫ ᱫᱚ ᱟᱢ ᱞᱟᱦᱟᱨᱮ ᱥᱟᱯᱲᱟᱣ ᱴᱷᱤᱠ ᱠᱚᱜ ᱢᱮ᱾ ᱟᱨ ᱠᱷᱟᱨᱥᱟᱞᱟ ᱢᱚᱱ ᱛᱮ ᱤᱥᱚᱨ ᱞᱟᱹᱜᱤᱫ ᱮᱢᱚᱜ ᱢᱮ, ᱡᱮᱢᱚᱱ ᱤᱥᱚᱨᱟᱜ ᱨᱟᱡᱽ ᱠᱚ ᱯᱟᱥᱱᱟᱜ᱾ ᱟᱨ ᱡᱚᱛᱚ ᱢᱟᱹᱥᱤᱦᱤ ᱵᱚᱭᱦᱟ ᱢᱤᱥᱨᱟᱣᱟᱜ ᱫᱟᱹᱭᱤ ᱠᱟᱱᱟ ᱛᱮᱦᱮᱧ ᱩᱱᱤᱭᱟᱜ ᱠᱟᱛᱷᱟ ᱠᱚ ᱜᱚᱴᱟ ᱫᱷᱟᱹᱨᱛᱤ ᱨᱮᱵᱚᱱ ᱯᱟᱥᱱᱟᱣ᱾ ᱪᱮᱫᱟᱜ ᱛᱮ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱵᱟᱹᱜᱤᱭᱟᱜ ᱞᱟᱦᱟᱨᱮ ᱥᱮ ᱥᱮᱨᱢᱟ ᱛᱮ ᱨᱟᱠᱟᱵᱚᱜ ᱞᱟᱦᱟᱨᱮ ᱢᱤᱫᱴᱮᱡ ᱦᱩᱠᱩᱢ ᱦᱚᱴᱚ ᱟᱠᱟᱫ, ᱫᱩ ᱡᱚᱛᱚ ᱡᱟᱹᱛ ᱨᱮᱱ ᱠᱚ ᱪᱮᱞᱟ ᱠᱚᱯᱮ ᱟᱨ ᱵᱟᱵᱟ, ᱦᱚᱯᱚᱱ ᱟᱨ ᱥᱚᱱᱚᱛ ᱟᱛᱢᱟ ᱧᱩᱛᱩᱢ ᱛᱮ ᱵᱟᱯᱛᱤᱥ ᱠᱚᱯᱮ ᱟᱨ ᱪᱮᱞᱟ ᱠᱚᱯᱮ᱾ ᱛᱮᱦᱮᱧ ᱡᱚᱛᱚ ᱦᱚᱲᱟᱜ ᱫᱟᱹᱭᱤᱠ ᱠᱟᱱᱟ᱾ ᱚᱱᱟ ᱤᱭᱟᱹᱛᱮ ᱛᱮᱦᱮᱧ ᱨᱟᱡᱽ ᱯᱟᱥᱱᱟᱣ ᱞᱟᱹᱜᱤᱫ ᱵᱤᱥᱮᱥ ᱵᱤᱥᱮᱥ ᱤᱥᱚᱨ ᱨᱮᱱ ᱜᱩᱛᱤ ᱠᱚ ᱵᱟᱪᱷᱟᱣ ᱦᱚᱪᱚ ᱟᱠᱟᱱᱟ᱾ ᱩᱱᱠᱩ ᱦᱚᱛᱮ ᱛᱮ ᱛᱮᱦᱮᱧ ᱡᱚᱛᱚ ᱠᱟᱛᱷᱟ ᱠᱚ ᱯᱟᱥᱱᱟᱜ ᱠᱟᱱᱟ᱾ ᱟᱨ ᱛᱮᱦᱮᱧ ᱡᱩᱫᱤ ᱟᱢ ᱚᱠᱟ ᱫᱟᱱᱮᱢ ᱫᱚᱦᱚᱭᱮᱫ ᱠᱟᱱ, ᱚᱱᱟ ᱫᱚ ᱚᱱᱟᱨᱮ ᱠᱷᱚᱨᱚᱪ ᱵᱚᱨᱚᱪᱚᱜ ᱠᱟᱱᱟ᱾ ᱵᱩᱡᱷᱟᱹᱣ ᱢᱮ, ᱟᱢ ᱦᱚᱸᱢ ᱵᱷᱟᱹᱜᱤᱫᱟᱨᱤᱜ ᱠᱟᱱᱟ᱾ ᱤᱥᱚᱨᱟᱜ ᱠᱟᱛᱷᱟ ᱯᱟᱥᱱᱟᱣ ᱞᱟᱹᱜᱤᱫ ᱟᱢ ᱦᱚᱸ ᱵᱷᱟᱹᱜᱤᱫᱟᱨᱤᱢ ᱛᱟᱦᱮᱱ ᱠᱟᱱᱟ᱾ ᱟᱢ ᱦᱚᱸᱢ ᱜᱚᱲᱚᱜ ᱠᱟᱱᱟ᱾ ᱚᱱᱟ ᱤᱭᱟᱹᱛᱮ ᱠᱷᱟᱨ ᱥᱟᱞᱟ ᱢᱚᱱ ᱠᱟᱛᱮ ᱤᱥᱚᱨᱟᱜ ᱫᱮᱞᱟ ᱠᱟᱛᱷᱟ ᱠᱚᱵᱚᱱ ᱯᱟᱥᱱᱟᱣᱟ ᱟᱨ ᱚᱱᱟ ᱞᱟᱹᱜᱤᱫ ᱵᱚᱱ ᱜᱚᱲᱚᱜ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱯᱟᱴ ᱦᱚᱛᱮᱛᱮ, ᱱᱚᱣᱟ ᱠᱟᱹᱴᱤᱡ ᱵᱷᱤᱰᱤᱭᱳ ᱦᱚᱛᱮᱛᱮ ᱟᱢᱮᱢ ᱵᱟᱰᱟᱭ ᱠᱮᱫᱟ, ᱜᱤᱨᱡᱟᱹ ᱪᱟᱞᱟᱜ ᱞᱟᱦᱟᱨᱮ ᱯᱟᱸᱪ ᱫᱷᱟᱨᱟ ᱱᱚᱣᱟ ᱫᱚ ᱟᱯᱱᱟᱨ ᱡᱚᱝ ᱟᱹᱰᱤ ᱡᱟᱹᱨᱩᱲᱟᱜ ᱠᱟᱱᱟ᱾ ᱟᱫᱚ ᱛᱮᱦᱮᱧ ᱟᱢᱟᱜ ᱡᱤᱭᱚᱱ ᱛᱮᱦᱮᱧ ᱪᱮᱫ ᱞᱮᱠᱟᱱᱟᱜ ᱠᱟᱱᱟ? ᱜᱤᱨᱡᱟᱹ ᱪᱟᱞᱟᱜ ᱞᱟᱦᱟᱨᱮ ᱟᱢᱨᱮᱱ ᱵᱟᱹᱭᱨᱤ ᱠᱚ ᱛᱮᱦᱮᱧ ᱮᱢ ᱟᱹᱭᱠᱟᱹᱣ ᱟᱠᱟᱫ ᱠᱚᱣᱟ ᱥᱮ ᱵᱟᱝ? ᱟᱢᱟᱜ ᱡᱤᱭᱚᱱ ᱪᱮᱫ ᱞᱮᱠᱟᱱᱟᱜ ᱠᱟᱱᱟ? ᱵᱷᱟᱹᱜᱤ ᱠᱤᱪᱨᱤᱡ ᱟᱢᱮᱢ ᱦᱚᱨᱚᱜ ᱫᱟ ᱥᱮ ᱵᱟᱝ? ᱟᱢᱟᱜ ᱡᱤᱭᱚᱱ ᱛᱮᱦᱮᱧ ᱪᱮᱫ ᱞᱮᱠᱟᱱᱟᱜ ᱠᱟᱱᱟ? ᱵᱟᱭᱵᱮᱞᱮᱢ ᱥᱚᱸᱜᱮ ᱛᱟᱨᱟᱭᱮᱫᱟ ᱥᱮ ᱵᱟᱝ? ᱟᱢᱟᱜ ᱡᱤᱭᱚᱱ ᱛᱮᱦᱮᱧ ᱪᱮᱫ ᱞᱮᱠᱟᱱᱟᱜ ᱠᱟᱱᱟ? ᱱᱤᱛ ᱠᱟᱱ ᱥᱚᱢᱚᱭ ᱟᱨ ᱚᱠᱛᱮ ᱨᱮ ᱟᱢᱮᱢ ᱛᱤᱭᱟᱹᱜ ᱫᱟ ᱥᱮ ᱵᱟᱝ? ᱟᱢᱟᱜ ᱡᱤᱭᱚᱱ ᱫᱚ ᱛᱮᱦᱮᱧ ᱪᱮᱫ ᱞᱮᱠᱟᱱᱟᱜ ᱠᱟᱱᱟ? ᱤᱥᱚᱨᱟᱜ ᱠᱟᱹᱢᱤ ᱠᱚ ᱞᱟᱦᱟᱭ ᱞᱟᱹᱜᱤᱫ ᱟᱢ ᱫᱟᱱ ᱮᱢ ᱮᱢᱚᱜ ᱠᱟᱱᱟ ᱥᱮ ᱵᱟᱝ? ᱤᱥᱚᱨᱟᱜ ᱠᱟᱹᱢᱤ ᱠᱚ ᱯᱟᱥᱱᱟᱣ ᱞᱟᱹᱜᱤᱫ ᱛᱮᱦᱮᱧ ᱫᱟᱱ ᱮᱢ ᱮᱢᱚᱜ ᱠᱟᱱᱟ ᱥᱮ ᱵᱟᱝ? ᱫᱩᱞᱟᱹᱲᱤᱭᱟᱹ ᱵᱚᱭᱦᱟ ᱢᱤᱥᱨᱟ, ᱟᱢ ᱡᱟᱦᱟᱸ ᱴᱷᱟᱹᱭ ᱟᱨ ᱡᱟᱦᱟᱸ ᱡᱟᱭᱜᱟ ᱠᱷᱚᱡ ᱜᱮ ᱟᱢ ᱱᱚᱣᱟ ᱵᱷᱤᱰᱤᱭᱳᱢ ᱧᱮᱞᱮᱫ ᱠᱟᱱ, ᱢᱟ ᱟᱢᱟᱜ ᱢᱚᱱ ᱚᱱᱛᱚᱨ ᱥᱟᱯᱷᱟᱭ ᱛᱟᱢ᱾ ᱤᱥᱚᱨ ᱛᱮᱦᱮᱧ ᱟᱢᱮ ᱦᱚᱦᱚᱣᱟᱢ ᱠᱟᱱᱟ᱾ ᱟᱢ ᱞᱮᱠᱟᱱ ᱜᱤᱫᱽᱨᱟᱹ ᱞᱟᱹᱜᱤᱫ ᱟᱹᱰᱤ ᱡᱟᱹᱨᱩᱲ ᱢᱮᱱᱟᱜᱼᱟ᱾ ᱟᱢ ᱞᱮᱠᱟᱱ ᱵᱤᱥᱣᱟᱹᱥᱤ ᱞᱟᱹᱜᱤᱫ ᱤᱥᱚᱨ ᱟᱹᱰᱤ ᱡᱟᱹᱨᱩᱲ ᱯᱟᱲᱟᱣᱟᱭ ᱠᱟᱱᱟ᱾ ᱪᱮᱫᱟᱜ ᱛᱮ ᱟᱢ ᱦᱚᱛᱮ ᱛᱮ ᱢᱟᱨᱟᱝ ᱟᱜ ᱠᱟᱹᱢᱤ ᱞᱟᱹᱜᱤᱫ᱾ ᱪᱟᱞᱟᱣᱮᱱ ᱫᱤᱱ ᱨᱮ ᱡᱩᱫᱤ ᱨᱚᱲ ᱛᱮ ᱟᱨ ᱦᱩᱫᱤᱥ ᱛᱮ ᱠᱟᱹᱢᱤ ᱠᱚᱛᱮ ᱡᱩᱫᱤ ᱟᱭᱢᱟ ᱩᱛᱟᱹᱨ ᱵᱟᱹᱲᱤᱡ ᱟᱢ ᱠᱟᱹᱢᱤ ᱟᱠᱟᱫ ᱠᱷᱟᱡ, ᱚᱱᱠᱟᱱᱟᱜ ᱠᱚ ᱦᱤᱲᱤᱧ ᱠᱟᱛᱮ ᱛᱮᱦᱮᱧ ᱠᱷᱚᱡ ᱜᱮ ᱟᱢ ᱱᱤᱴ ᱡᱚᱝ ᱢᱮ, ᱤᱥᱚᱨᱟᱜ ᱦᱚᱨ ᱛᱮ ᱢᱚᱡᱽ ᱛᱮ ᱛᱟᱲᱟᱢ ᱢᱮ᱾ ᱟᱨ ᱜᱤᱨᱡᱟᱹ ᱪᱟᱞᱟᱜ ᱞᱟᱹᱜᱤᱫ ᱟᱹᱰᱤ ᱢᱚᱡᱽ ᱛᱮ ᱥᱟᱯᱲᱟᱜ ᱢᱮ᱾ ᱱᱚᱣᱟ ᱢᱚᱬᱮ ᱜᱚᱴᱮᱡ ᱫᱷᱟᱨᱟ ᱚᱠᱟ ᱛᱮᱦᱮᱧ ᱟᱢᱮᱢ ᱵᱟᱲᱟᱭ ᱠᱟᱜ, ᱱᱚᱣᱟ ᱫᱚ ᱟᱯᱱᱟᱨ ᱡᱚᱝ ᱢᱮ, ᱟᱢᱟᱜ ᱡᱤᱭᱚᱱ ᱨᱮ ᱢᱟᱨᱟᱝ ᱯᱷᱮᱨᱟᱣ ᱦᱤᱡᱩᱜ ᱞᱟᱹᱜᱤᱫ, ᱟᱢᱟᱜ ᱡᱤᱭᱚᱱ ᱨᱮ ᱤᱥᱚᱨ ᱟᱹᱰᱤ ᱢᱟᱨᱟᱝ ᱟᱜ ᱠᱟᱹᱢᱤ ᱞᱟᱹᱜᱤᱫ᱾ ᱡᱩᱫᱤ ᱱᱚᱣᱟ ᱪᱮᱱᱮᱞ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ, ᱵᱷᱤᱰᱤᱭᱳ ᱠᱚ ᱟᱨᱦᱚᱸ ᱟᱭᱢᱟᱢ ᱧᱟᱢᱟ᱾ ᱟᱨ ᱤᱥᱚᱨ ᱟᱢᱟᱜ ᱡᱤᱭᱚᱱ ᱨᱮᱭ ᱠᱟᱹᱢᱤᱭᱟ, ᱟᱢᱮ ᱜᱚᱲᱚᱣᱟᱢ ᱞᱟᱹᱜᱤᱫ, ᱟᱢᱮ ᱵᱷᱚᱨᱟᱢ ᱞᱟᱹᱜᱤᱫ᱾ ᱱᱚᱜᱼᱚᱭ ᱱᱚᱣᱟᱢ ᱧᱮᱞᱮᱫ ᱠᱟᱱ, ᱱᱚᱣᱟ ᱫᱚ ᱢᱤᱫᱴᱮᱱ ᱠᱚᱭᱡᱚᱝ ᱴᱤᱢ ᱠᱟᱱᱟ, ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ᱾ ᱟᱨ ᱱᱚᱣᱟ ᱨᱮ ᱯᱟᱥᱮᱡ ᱟᱹᱰᱤ ᱟᱭᱢᱟ ᱩᱛᱟᱹᱨ ᱵᱚᱭᱦᱟ ᱢᱤᱥᱨᱟ ᱟᱯᱮ ᱯᱮ ᱡᱚᱲᱟᱣ ᱠᱟᱱᱟ᱾ ᱟᱞᱮᱭᱟᱜ ᱴᱤᱢ ᱥᱮᱫ ᱠᱷᱚᱱ ᱟᱹᱰᱤ ᱟᱹᱰᱤ ᱥᱟᱨᱦᱟᱣ᱾ ᱤᱥᱚᱨ ᱜᱚᱲᱚ ᱟᱨᱮ ᱵᱷᱚᱨ ᱯᱮ ᱢᱟ᱾ ᱤᱥᱚᱨ ᱟᱯᱮ ᱨᱮᱱ ᱜᱤᱫᱽᱨᱟᱹ ᱛᱩᱞᱩᱡ ᱮ ᱛᱟᱦᱮᱱ᱾ ᱤᱥᱚᱨ ᱟᱢᱟᱜ ᱠᱟᱹᱢᱤ ᱠᱚ ᱛᱩᱞᱩᱡ ᱮ ᱛᱟᱦᱮᱱ᱾ ᱤᱥᱚᱨ ᱟᱢᱟᱜ ᱜᱷᱟᱨᱚᱸᱡᱽ ᱨᱮᱭ ᱛᱟᱦᱮᱱ᱾ ᱤᱥᱚᱨ ᱟᱯᱮ ᱨᱟᱹᱥᱠᱟᱹ ᱟᱨ ᱥᱩᱞᱩᱠ ᱮ ᱡᱟᱹᱲᱤ ᱯᱮ ᱢᱟ᱾ ᱤᱥᱚᱨ ᱟᱯᱮ ᱜᱚᱲᱚ ᱟᱨᱮ ᱵᱷᱚᱨ ᱯᱮ ᱢᱟ᱾ ᱟᱯᱮᱭᱟᱜ ᱡᱤᱭᱚᱱ ᱨᱮ ᱤᱥᱚᱨᱟᱜ ᱫᱩᱞᱟᱹᱲ ᱡᱟᱣᱜᱮ ᱛᱟᱦᱮᱱ᱾ ᱡᱩᱫᱤ ᱵᱟᱢ ᱡᱚᱲᱟᱣ ᱠᱟᱱ ᱠᱷᱟᱡ, ᱟᱢᱟᱜ ᱜᱷᱟᱨᱚᱸᱡᱽ ᱨᱮ ᱡᱟᱦᱟᱱᱟᱜ ᱱᱮᱦᱚᱨ ᱢᱮᱱᱟᱜ ᱠᱷᱟᱡ, ᱧᱮᱞᱚᱜ ᱠᱟᱱ ᱱᱚᱢᱵᱚᱨ ᱨᱮ ᱟᱢ ᱦᱚᱸ ᱥᱚᱢᱯᱚᱨᱠ ᱢᱮ, ᱵᱟᱰᱟᱭ ᱢᱮ, ᱟᱨ ᱠᱷᱟᱨᱥᱟᱞᱟ ᱢᱚᱱ ᱛᱮ ᱢᱟ ᱡᱚᱲᱟᱜ ᱢᱮ᱾ ᱱᱚᱣᱟ ᱨᱮ 24 ᱜᱷᱚᱱᱴᱟ ᱚᱠᱟ ᱠᱚᱭᱡᱚᱝ ᱦᱩᱭᱩᱜ ᱠᱟᱱ, ᱚᱱᱟ ᱨᱮ ᱟᱢᱟᱜ ᱨᱤᱠᱩᱭᱮᱥᱴ ᱠᱚᱞᱮ ᱥᱮᱞᱮᱫᱟ᱾ ᱞᱟᱜᱟᱛᱟᱨ ᱟᱨ ᱟᱢᱟᱜ ᱡᱤᱭᱚᱱ ᱨᱮ ᱤᱥᱚᱨᱮ ᱠᱟᱹᱢᱤᱭᱟ, ᱥᱟᱹᱨᱤᱜᱮ ᱵᱤᱥᱣᱟᱹᱥ ᱢᱮᱱᱟᱜᱼᱟ᱾ ᱟᱢ ᱦᱚᱸ ᱵᱤᱥᱣᱟᱹᱥ ᱛᱮ ᱛᱟᱦᱮᱱ ᱦᱩᱭᱩᱜ ᱛᱟᱢᱟ᱾ ᱧᱟᱯᱟᱢ ᱟᱵᱚᱱ ᱟᱨ ᱢᱤᱫᱴᱤᱡ ᱵᱷᱤᱰᱤᱭᱳ ᱨᱮ᱾ ᱢᱟ ᱠᱚᱭ ᱡᱚᱝ ᱨᱮ ᱡᱟᱢᱟᱲ ᱠᱟᱱ ᱛᱟᱦᱮᱱ ᱯᱮ᱾ ᱱᱚᱣᱟ ᱜᱮ ᱟᱸᱥ ᱠᱟᱛᱮ ᱟᱵᱚᱨᱮᱱ ᱯᱨᱚᱵᱷᱩ ᱡᱤᱥᱩ ᱢᱟᱹᱥᱤ ᱫᱚ ᱦᱚᱭ ᱨᱤᱢᱤᱞ ᱨᱮ ᱟᱹᱰᱤ ᱩᱥᱟᱹᱨᱟ ᱦᱤᱡᱩᱜ ᱞᱟᱹᱜᱤᱫ᱾ ᱟᱯᱮ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾